ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱪᱩᱲᱟᱢᱚᱱᱤ ᱢᱩᱨᱢᱩᱣᱟᱜ ᱥᱟᱶᱛᱮᱱ ᱠᱚᱣᱟᱜ ᱦᱩᱞ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱯᱟᱱᱢᱩᱱᱤ ᱵᱟᱥᱠᱮ᱾ ᱪᱩᱲᱟᱢᱩᱱᱤ ᱢᱩᱨᱢᱩᱣᱟᱜ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ 18 ᱟᱱᱟᱜ ᱞᱳᱠᱥᱚᱵᱷᱟ ᱨᱮᱭᱟᱜ ᱯᱩᱭᱞᱩ ᱫᱩᱯᱲᱩᱵ ᱨᱮᱭᱟᱜ ᱛᱮᱦᱮᱧ ᱫᱚᱥᱟᱨ ᱢᱟᱦᱟ ᱨᱮ ᱠᱤᱨᱤᱭᱟᱹ ᱟᱛᱟᱝ ᱫᱚ ᱦᱩᱭ ᱟᱠᱟᱱᱟ᱾ ᱦᱚᱞᱟ ᱫᱚ ᱱᱟᱣᱟ ᱮᱢᱯᱤ ᱠᱚ ᱵᱟᱪᱷᱟᱣ ᱟᱠᱟᱱ 266 ᱦᱚᱲ ᱠᱤᱨᱤᱭᱟᱹ ᱠᱚ ᱟᱛᱟᱝ ᱞᱮᱫᱼᱟ᱾ ᱛᱮᱦᱮᱧᱟᱜ ᱫᱩᱯᱲᱩᱵ ᱨᱮᱭᱟᱜ ᱯᱩᱭᱞᱩ ᱨᱮᱜᱮ ᱠᱚᱝᱜᱨᱮᱥ ᱨᱤᱱᱤᱡ ᱮᱢᱯᱤ ᱜᱟᱣᱟᱞ ᱠᱟᱜᱟᱨᱟ ᱯᱟᱨᱵᱷᱤ ᱠᱤᱨᱤᱭᱟᱹᱭ ᱟᱛᱟᱝ ᱟᱠᱟᱫᱼᱟ᱾ ᱤᱱᱟᱹ ᱛᱟᱭᱚᱢ ᱵᱤᱡᱮᱯᱤ ᱨᱤᱱ ᱢᱟᱱᱚᱛᱟᱱ ᱳᱢ ᱵᱤᱲᱞᱟ, ᱫᱩᱥᱭᱚᱱᱛ ᱥᱤᱝ, ᱥᱚᱢᱵᱤᱛ ᱯᱟᱛᱨᱚ, ᱯᱟᱧᱡᱟᱵᱽ ᱯᱚᱱᱚᱛ ᱨᱤᱱᱤᱡ ᱢᱟᱨᱮᱱ ᱢᱩᱠᱷᱭᱚᱢᱚᱱᱛᱨᱤ, ᱠᱚᱝᱜᱨᱮᱥ ᱞᱤᱰᱟᱨ ᱢᱟᱱᱚᱛᱟᱱ ᱪᱚᱨᱚᱱᱡᱤᱛ ᱥᱤᱝ ᱪᱟᱱᱱᱤ, ᱮᱱᱥᱤᱯᱤ ᱨᱤᱱ ᱥᱩᱯᱨᱤᱭᱟ ᱥᱩᱞᱮ, ᱥᱤᱵᱥᱮᱱᱟ ᱨᱤᱱ ᱰᱚᱠᱴᱚᱨ ᱥᱨᱤᱠᱟᱱᱛ ᱮᱠᱱᱟᱛᱷ ᱥᱤᱱᱰᱮ, ᱥᱤᱨᱳᱢᱚᱱᱤ ᱟᱠᱟᱞᱤ ᱫᱚᱞ ᱨᱤᱱ ᱦᱚᱨᱥᱤᱢᱨᱚᱛ ᱠᱟᱣᱩᱨ ᱵᱟᱫᱚᱞ, ᱰᱤᱮᱢᱠᱮ ᱨᱤᱱ ᱫᱚᱭᱟᱱᱤᱫᱷᱤ ᱢᱟᱨᱟᱱ, ᱴᱤ ᱟᱨ ᱵᱟᱞᱩ, ᱠᱟᱱᱤᱢᱳᱡᱤ, ᱥᱤᱯᱤᱟᱭᱮᱢ ᱨᱤᱱ ᱟᱢᱨᱟᱨᱟᱢ, ᱮᱟᱭᱮᱢᱟᱭᱮᱢ ᱨᱤᱱ ᱟᱥᱟᱫᱩᱫᱫᱤᱱ ᱳᱣᱟᱭᱥᱤ ᱮᱢᱟᱱ ᱠᱤᱨᱤᱭᱟᱹ ᱠᱚ ᱟᱛᱟᱝ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱫᱟᱨᱟᱭ ᱠᱟᱱ ᱜᱩᱨᱩᱵᱟᱨ ᱦᱤᱞᱚᱜ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱡᱩᱢᱤᱫ ᱫᱩᱯᱲᱩᱵ ᱨᱮᱭ ᱞᱮᱠᱪᱟᱨᱟ᱾ ᱢᱟᱱᱚᱛᱟᱱ ᱳᱢ ᱵᱤᱲᱞᱟ ᱫᱚ ᱟᱨᱦᱚᱸ ᱞᱳᱠᱥᱚᱵᱷᱟ ᱨᱤᱱ ᱥᱯᱤᱠᱟᱨ ᱢᱮᱱᱮᱠ ᱚᱫᱽᱫᱷᱚᱠᱚ ᱞᱮᱠᱟᱛᱮ ᱮᱱᱰᱤᱮ ᱜᱩᱴ ᱯᱟᱦᱴᱟ ᱠᱷᱚᱱᱮ ᱨᱟᱹᱥᱤᱭᱟᱹ ᱟᱠᱟᱱᱟ᱾ ᱵᱤᱨᱳᱫᱷᱤ ᱟᱭᱮᱱᱰᱤᱟᱭᱮ ᱜᱩᱴ ᱫᱚ ᱠᱚᱝᱜᱨᱮᱥ ᱮᱢᱯᱤ ᱢᱟᱱᱚᱛᱟᱱ ᱠᱮ ᱥᱩᱨᱮᱥ ᱠᱚ ᱨᱟᱹᱥᱤᱭᱟᱹ ᱟᱠᱟᱫᱮᱭᱟ᱾ ᱵᱟᱱᱟ ᱦᱚᱲ ᱜᱮ ᱛᱮᱦᱮᱧ ᱟᱹᱠᱤᱱᱟᱜ ᱨᱟᱹᱥᱤᱭᱟᱹ ᱥᱟᱠᱟᱢ ᱠᱤᱱ ᱡᱚᱢᱟ ᱟᱠᱟᱫ ᱛᱟᱹᱠᱤᱱᱟ᱾ ᱜᱟᱯᱟ ᱜᱮ ᱥᱯᱤᱠᱟᱨ ᱦᱩᱫᱟᱹ ᱨᱮ ᱵᱟᱪᱷᱱᱟᱣ ᱫᱚ ᱦᱩᱭᱩᱜᱼᱟ᱾ ᱥᱚᱨᱠᱟᱨ ᱟᱨ ᱥᱚᱨᱠᱟᱨ ᱵᱤᱨᱳᱫᱷᱤ ᱠᱚ ᱥᱯᱤᱠᱟᱨ ᱦᱩᱫᱟᱹ ᱨᱮ ᱢᱤᱫ ᱦᱚᱲ ᱨᱟᱹᱥᱤᱭᱟᱹ ᱵᱟᱠᱷᱨᱟ ᱠᱚ ᱜᱟᱞᱢᱟᱨᱟᱣ ᱨᱮ ᱨᱮᱦᱚᱸ ᱴᱷᱟᱲᱚ ᱜᱚᱴᱟ ᱨᱮᱫᱚ ᱵᱟᱝ ᱠᱚ ᱥᱮᱴᱮᱨ ᱫᱟᱲᱮ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱫᱤᱥᱚᱢ ᱯᱷᱩᱨᱜᱟᱹᱞ ᱛᱟᱭᱚᱢ ᱠᱷᱚᱱ ᱞᱳᱠᱥᱚᱵᱷᱟ ᱨᱤᱱ ᱥᱯᱤᱠᱟᱨ ᱫᱚ ᱵᱤᱱ ᱦᱮᱯᱨᱟᱣ ᱛᱮᱠᱚ ᱵᱟᱪᱷᱟᱣ ᱦᱮᱡ ᱟᱠᱟᱱᱟ, ᱢᱮᱱᱠᱷᱟᱱ ᱱᱤᱭᱟᱹ ᱫᱷᱟᱣ ᱜᱮ ᱯᱩᱭᱞᱩ ᱫᱷᱟᱣ ᱚᱱᱟ ᱦᱩᱫᱟᱹ ᱨᱮ ᱵᱷᱳᱴ ᱫᱚ ᱦᱩᱭᱩᱜᱼᱟ᱾ ᱰᱟᱠᱛᱟᱨᱤ ᱯᱟᱲᱦᱟᱣ ᱨᱮᱭᱟᱜ ᱵᱷᱟᱨᱚᱛ ᱡᱟᱠᱟᱛ ᱱᱤᱴ ᱵᱤᱱᱤᱰ ᱨᱮ ᱦᱩᱭ ᱟᱠᱟᱱ ᱵᱮᱱᱮᱭᱟᱢ ᱠᱷᱟᱹᱛᱤᱨ ᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱚᱱᱚᱛᱟᱜ ᱛᱤᱨᱮᱜᱮ ᱰᱟᱠᱛᱟᱨᱤ ᱯᱟᱲᱦᱟᱣ ᱨᱮᱭᱟᱜ ᱵᱤᱱᱤᱰ ᱟᱛᱟᱝ ᱵᱮᱵᱚᱥᱛᱷᱟ ᱨᱩᱣᱟᱹᱲ ᱠᱟᱜ ᱨᱮᱭᱟᱜ ᱮ ᱫᱟᱹᱵᱤ ᱟᱠᱟᱫᱼᱟ᱾ ᱦᱚᱞᱟᱱᱚᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱷᱮᱱ ᱢᱟᱱᱚᱛᱤᱭᱟᱹ ᱢᱩᱠᱷᱭᱚᱢᱚᱱᱛᱨᱤ ᱫᱚ ᱚᱱᱟ ᱵᱟᱵᱚᱛ ᱛᱮ ᱪᱤᱴᱷᱤᱭ ᱚᱞ ᱟᱠᱟᱫᱮᱭᱟ᱾ ᱱᱚᱛᱮ ᱵᱤᱡᱮᱯᱤ ᱫᱚ ᱱᱤᱴ ᱵᱤᱱᱤᱰ ᱨᱮᱭᱟᱜ ᱠᱩᱠᱞᱤ ᱥᱟᱠᱟᱢ ᱯᱷᱟᱸᱥ ᱴᱮᱠᱟᱣ ᱫᱟᱨᱟᱢ ᱫᱤᱥᱟᱹ ᱯᱚᱪᱷᱤᱢ ᱵᱟᱝᱞᱟ ᱯᱚᱱᱚᱛ ᱨᱮᱦᱚᱸ ᱞᱚᱡᱚᱨ ᱫᱚᱦᱚᱜ ᱢᱟ ᱢᱮᱱᱛᱮ ᱠᱚ ᱟᱨᱚᱡ ᱟᱠᱟᱫᱼᱟ᱾ ᱫᱚᱞ ᱯᱟᱦᱴᱟ ᱠᱷᱚᱱ ᱮᱢᱯᱤ ᱢᱟᱱᱚᱛᱟᱱ ᱥᱚᱢᱤᱠ ᱵᱷᱚᱴᱴᱟᱪᱟᱨᱡᱚ ᱫᱚ ᱯᱚᱪᱷᱤᱢ ᱵᱟᱝᱞᱟ ᱯᱚᱱᱚᱛ ᱥᱟᱶ ᱥᱟᱶᱛᱮ ᱡᱷᱚᱛᱚᱢ ᱯᱚᱱᱚᱛ ᱨᱮᱜᱮ ᱠᱮᱱᱫᱨᱤᱭᱚ ᱥᱚᱨᱠᱟᱨ ᱯᱟᱦᱴᱟ ᱠᱷᱚᱱ ᱵᱟᱹᱲᱛᱤ ᱞᱚᱡᱚᱨ ᱫᱚᱦᱚ ᱢᱟ ᱢᱮᱱᱛᱮ ᱟᱨᱫᱟᱥ ᱟᱠᱟᱫᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱵᱷᱤᱞᱮᱡᱽ ᱯᱩᱞᱤᱥ ᱠᱚᱣᱟᱜ ᱵᱷᱟᱛᱟ ᱴᱟᱠᱟ ᱵᱟᱲᱦᱟᱣ ᱠᱟᱜ ᱨᱮᱭᱟᱜ ᱠᱚ ᱴᱷᱟᱲᱚ ᱜᱚᱴᱟ ᱠᱮᱫᱼᱟ᱾ ᱩᱱᱠᱩᱣᱟᱜ ᱫᱤᱱᱟᱹᱢ ᱨᱮᱭᱟᱜ ᱵᱷᱟᱛᱟ ᱫᱚ 34 ᱴᱟᱠᱟ ᱠᱟᱛᱮ ᱵᱟᱲᱦᱟᱣ ᱦᱩᱭᱩᱜ ᱠᱟᱱᱟ᱾ ᱚᱱᱟ ᱠᱷᱟᱹᱛᱤᱨ ᱛᱮ ᱵᱷᱤᱞᱮᱡᱽ ᱯᱩᱞᱤᱥ ᱠᱚᱣᱟᱜ ᱵᱷᱟᱛᱟ ᱫᱚ ᱪᱟᱸᱫᱚ ᱨᱮ 1000 ᱴᱟᱠᱟ ᱠᱟᱛᱮ ᱵᱟᱲᱦᱟᱣᱚᱜ ᱠᱟᱱ ᱛᱟᱠᱚᱣᱟ᱾ ᱯᱟᱨᱚᱢᱮᱱ ᱵᱟᱡᱮᱴ ᱨᱮᱜᱮ ᱥᱤᱵᱤᱠ ᱵᱷᱚᱞᱮᱱᱴᱤᱭᱟᱨ ᱟᱨ ᱵᱷᱤᱞᱮᱡᱽ ᱯᱩᱞᱤᱥ ᱠᱚᱣᱟᱜ ᱵᱷᱟᱛᱟ ᱴᱟᱠᱟ ᱵᱟᱲᱦᱟᱣ ᱨᱮᱭᱟᱜ ᱠᱟᱛᱷᱟ ᱫᱚ ᱪᱷᱟᱹᱴᱭᱟᱹᱨ ᱞᱮᱱᱟ᱾ ᱚᱱᱟ ᱞᱟᱹᱜᱤᱫ ᱛᱮ 180 ᱠᱳᱴᱤ ᱴᱟᱠᱟ ᱵᱟᱠᱷᱨᱟ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱱᱭᱟᱹ ᱵᱤᱫᱷᱟᱱ ᱥᱚᱵᱷᱟ ᱴᱷᱟᱶ ᱨᱮ ᱫᱚᱦᱲᱟ ᱛᱮ ᱟᱛᱟᱝᱚᱜ ᱵᱷᱳᱴ ᱞᱟᱹᱜᱤᱫ ᱵᱟᱪᱷᱱᱟᱭ ᱥᱟᱠᱟᱢ ᱡᱚᱢᱟ ᱫᱚ ᱦᱚᱞᱟ ᱢᱩᱪᱟᱹᱫ ᱟᱠᱟᱱᱟ ᱟᱨ ᱦᱚᱞᱟ ᱜᱮ ᱚᱱᱟ ᱠᱚᱫᱚ ᱵᱤᱰᱟᱹᱣ ᱠᱟᱛᱮ ᱧᱮᱞ ᱟᱠᱟᱱᱟ᱾ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱨᱟᱭᱜᱚᱸᱡᱽ ᱴᱷᱟᱶ ᱨᱮ 10 ᱦᱚᱲ, ᱩᱛᱛᱚᱨ 24 ᱯᱚᱨᱜᱚᱱᱟ ᱡᱤᱞᱟᱹ ᱨᱮᱭᱟᱜ ᱵᱟᱜᱽᱫᱟ ᱴᱷᱟᱶ ᱨᱮ ᱟᱨ ᱠᱳᱞᱠᱟᱛᱟ ᱨᱮᱭᱟᱜ ᱢᱟᱱᱤᱠᱛᱚᱞᱟ ᱴᱷᱟᱶ ᱨᱮᱫᱚ ᱟᱨᱮ ᱦᱚᱲ ᱠᱟᱛᱮ ᱟᱨ ᱱᱚᱫᱤᱭᱟ ᱡᱤᱞᱟᱹ ᱨᱮᱭᱟᱜ ᱨᱟᱱᱟᱜᱷᱟᱴ ᱫᱚᱠᱷᱤᱱ ᱴᱷᱟᱶ ᱨᱮᱫᱚ ᱮᱭᱟᱭ ᱦᱚᱲ ᱨᱟᱹᱥᱤᱭᱟᱹ ᱟᱠᱚᱣᱟᱜ ᱵᱟᱪᱷᱱᱟᱭ ᱥᱟᱠᱟᱢ ᱠᱚ ᱡᱚᱢᱟ ᱟᱠᱟᱫ ᱛᱟᱠᱚᱣᱟ᱾ ᱫᱟᱨᱟᱭ ᱠᱟᱱ ᱡᱩᱞᱟᱭ ᱪᱟᱸᱫᱚ ᱨᱮᱭᱟᱜ 10 ᱢᱟᱹᱦᱤᱛ ᱦᱤᱞᱚᱜ ᱵᱷᱳᱴ ᱫᱚ ᱟᱛᱟᱝᱚᱜᱼᱟ᱾ ᱵᱷᱳᱴ ᱫᱚ ᱞᱮᱠᱷᱟᱜᱼᱟ 13 ᱡᱩᱞᱟᱭ ᱦᱤᱞᱚᱜ᱾ ᱚᱱᱟ ᱯᱩᱱᱭᱟᱹ ᱵᱤᱫᱷᱟᱱ ᱥᱚᱵᱷᱟ ᱴᱷᱟᱶ ᱠᱚᱨᱮ ᱜᱟᱯᱟ ᱠᱷᱚᱱ ᱜᱮ ᱠᱮᱱᱫᱨᱤᱭᱚ ᱯᱷᱟᱹᱫ ᱠᱚ ᱵᱟᱹᱦᱞᱤ ᱠᱚᱣᱟ᱾ ᱛᱚᱸᱜᱮ 2004 ᱥᱟᱹᱦᱤᱛ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱨᱤᱵᱷᱤᱭᱩ ᱟᱨ ᱥᱠᱨᱩᱴᱤᱱᱤ ᱫᱚ ᱜᱟᱯᱟ ᱩᱪᱷᱟᱹᱱ ᱥᱚᱫᱚᱨᱚᱜᱼᱟ᱾ ᱜᱟᱯᱟ ᱛᱟᱨᱟᱥᱤᱧ 5 ᱴᱟᱲᱟᱝ ᱛᱟᱭᱚᱢ ᱢᱚᱫᱽᱫᱷᱚ ᱥᱤᱠᱠᱷᱟ ᱯᱚᱨᱥᱚᱫᱟᱜ ᱚᱯᱷᱤᱥᱤᱭᱟᱞ ᱳᱭᱮᱵᱥᱟᱭᱤᱴ ᱵᱮᱜᱚᱨ ᱟᱨᱦᱚᱸ ᱤᱨᱟᱹᱞ ᱜᱚᱴᱟᱝ ᱳᱭᱮᱵᱥᱟᱭᱤᱴ ᱨᱮ ᱯᱟᱹᱴᱷᱩᱣᱟᱹ ᱠᱚᱫᱚ ᱟᱠᱚᱣᱟᱜ ᱚᱨᱡᱚ ᱠᱚ ᱵᱟᱰᱟᱭ ᱫᱟᱲᱮᱭᱟᱜᱼᱟ᱾ ᱯᱟᱹᱴᱷᱩᱣᱟᱹ ᱠᱚ ᱱᱟᱣᱟ ᱢᱟᱨᱠᱥᱤᱴ ᱫᱚ ᱫᱟᱨᱟᱭ ᱠᱟᱱ ᱡᱩᱞᱟᱭ ᱪᱟᱸᱫᱚ ᱨᱮᱭᱟᱜ 2 ᱢᱟᱹᱦᱤᱛ ᱠᱷᱚᱱ ᱠᱚ ᱧᱟᱢᱟ᱾ ᱚᱯᱷᱤᱥ ᱴᱟᱭᱤᱢ ᱨᱮ ᱛᱤᱨᱞᱟᱹ ᱠᱚᱣᱟᱜ ᱦᱤᱡᱩᱜ ᱥᱮᱱᱚᱜ ᱥᱩᱵᱤᱫᱷᱟ ᱫᱤᱥᱟᱹ ᱳᱭᱮᱥᱴ ᱵᱮᱝᱜᱚᱞ ᱴᱨᱟᱱᱥᱯᱳᱨᱴ ᱠᱚᱨᱯᱳᱨᱮᱥᱚᱱ, WBTC, ᱫᱚ ᱦᱟᱣᱲᱟ ᱥᱴᱮᱥᱚᱱ ᱠᱷᱚᱱ ᱵᱟᱞᱤᱜᱚᱸᱡᱽ ᱢᱩᱫᱽᱨᱮ ᱵᱟᱥ ᱪᱟᱪᱟᱞᱟᱣ ᱠᱚ ᱮᱦᱚᱵ ᱠᱮᱫᱼᱟ᱾ ᱯᱚᱱᱚᱛ ᱨᱤᱱᱤᱡ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱥᱱᱮᱦᱟᱥᱤᱥ ᱪᱚᱠᱨᱚᱵᱚᱨᱛᱤ ᱫᱚ ᱛᱮᱦᱮᱧ ᱚᱱᱟ ᱵᱟᱥ ᱪᱟᱪᱟᱞᱟᱣ ᱨᱮᱭᱟᱜ ᱮ ᱩᱰᱟᱹᱣ ᱥᱟᱹᱜᱩᱱ ᱟᱠᱟᱫᱼᱟ᱾ ᱥᱟᱯᱲᱟᱣ ᱟᱠᱷᱲᱟ ᱨᱮ ᱯᱚᱱᱚᱛ ᱥᱟᱜᱟᱲᱚᱢ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱫᱤᱞᱤᱯ ᱢᱚᱱᱰᱚᱞ, WBTC ᱨᱤᱱ ᱪᱮᱭᱟᱨᱢᱮᱱ ᱟᱨ MLA ᱢᱟᱱᱚᱛᱟᱱ ᱢᱚᱫᱚᱱ ᱢᱤᱛᱨᱚ ᱮᱢᱟᱱ ᱥᱮᱴᱮᱨ ᱠᱚ ᱛᱟᱦᱮᱸ ᱠᱟᱱᱟ᱾ S10A route ᱨᱮ ᱚᱱᱟ ᱞᱮᱰᱤᱡᱽ ᱥᱯᱮᱥᱟᱞ ᱵᱟᱥ ᱜᱟᱹᱰᱤ ᱫᱚ ᱚᱛᱮ ᱢᱟᱦᱟ ᱠᱷᱚᱱ ᱥᱟᱹᱜᱩᱱ ᱢᱟᱦᱟ ᱫᱤᱱᱟᱹᱢ ᱥᱮᱛᱟᱜ 9 ᱴᱟᱲᱟᱝ 15 ᱴᱤᱲᱤᱡ ᱚᱠᱛᱮ ᱦᱟᱣᱲᱟ ᱥᱴᱮᱥᱚᱱ ᱠᱷᱚᱱᱮ ᱟᱲᱟᱜᱟ᱾ ᱚᱥᱴᱨᱮᱞᱤᱭᱟ ᱵᱤᱨᱩᱫᱽ ᱨᱮ 24 ᱨᱟᱱ ᱛᱮ ᱡᱤᱛᱠᱟᱹᱨ ᱠᱟᱛᱮ ᱵᱷᱟᱨᱚᱛ ᱫᱚ 20 ᱳᱵᱷᱟᱨ ᱨᱮᱭᱟᱜ T20 ᱡᱮᱜᱮᱛ ᱠᱟᱯ ᱠᱨᱤᱠᱮᱴ ᱦᱮᱯᱨᱟᱣ ᱨᱮᱭᱟᱜ ᱥᱮᱢᱤᱯᱷᱟᱭᱱᱟᱞ ᱨᱮᱠᱚ ᱨᱟᱠᱟᱵ ᱟᱠᱟᱱᱟ᱾ ᱥᱮᱱᱴ ᱞᱩᱥᱤᱭᱟ ᱨᱮ ᱦᱚᱞᱟᱱᱚᱜ ᱦᱩᱭᱮᱱ ᱥᱩᱯᱟᱨ 8 ᱛᱷᱚᱠ ᱨᱮᱭᱟᱜ ᱠᱷᱮᱞᱳᱰ ᱨᱮ ᱵᱷᱟᱨᱚᱛ ᱫᱚ ᱯᱩᱭᱞᱩ ᱵᱮᱴᱤᱝ ᱠᱟᱛᱮ 20 ᱳᱵᱷᱟᱨ ᱨᱮ 5 ᱣᱤᱠᱮᱴ ᱯᱩᱪᱩᱡ 205 ᱠᱚ ᱨᱟᱱ ᱞᱮᱫᱼᱟ᱾ ᱵᱷᱟᱨᱚᱛ ᱯᱟᱦᱴᱟ ᱨᱮ ᱠᱮᱯᱴᱮᱱ ᱨᱳᱦᱤᱛ ᱥᱚᱨᱢᱟᱣᱟᱜ 92 ᱨᱟᱱ ᱟᱨ ᱥᱩᱨᱡᱚ ᱠᱩᱢᱟᱨ ᱡᱟᱫᱚᱵᱟᱜ 31 ᱨᱟᱱ ᱫᱚ ᱧᱩᱢ ᱞᱮᱠᱟᱱᱟᱜ ᱠᱟᱱᱟ᱾ ᱡᱚᱵᱟᱵ ᱨᱮ ᱚᱥᱴᱨᱮᱞᱤᱭᱟ ᱫᱚ 20 ᱳᱵᱷᱟᱨ ᱨᱮ 7 ᱣᱤᱠᱮᱴ ᱯᱩᱪᱩᱡ 181 ᱠᱚ ᱨᱟᱱ ᱠᱮᱫᱼᱟ᱾ ᱵᱷᱟᱨᱚᱛ ᱯᱟᱦᱴᱟ ᱨᱮ ᱵᱳᱞᱟᱨ ᱚᱨᱥᱚᱫᱤᱯ ᱥᱤᱝ ᱯᱮᱭᱟ ᱟᱨ ᱠᱩᱞᱫᱤᱯ ᱡᱟᱫᱚᱵ ᱫᱚ ᱵᱟᱨᱭᱟ ᱩᱭᱠᱮᱴ ᱮ ᱦᱟᱢᱮᱴ ᱟᱠᱟᱫᱼᱟ᱾ ᱤᱨᱟᱹᱞ ᱜᱚᱴᱟᱝ ᱳᱵᱷᱟᱨ ᱵᱟᱣᱩᱱᱰᱟᱨᱤ ᱟᱨ ᱮᱭᱟᱭ ᱜᱚᱴᱟᱝ ᱵᱟᱣᱩᱱᱰᱟᱨᱤ ᱫᱟᱞ ᱠᱟᱛᱮ ᱵᱷᱟᱨᱚᱛ ᱠᱮᱯᱴᱮᱱ ᱨᱳᱦᱤᱛ ᱥᱚᱨᱢᱟ ᱫᱚ 41 ᱵᱚᱞ ᱛᱮ 92 ᱨᱟᱱ ᱮ ᱠᱚᱨᱟᱣ ᱟᱠᱟᱫ ᱠᱷᱟᱹᱛᱤᱨ ᱛᱮ ᱥᱚᱨᱮᱥ ᱠᱷᱮᱞᱳᱰᱤᱭᱟᱹ ᱞᱮᱠᱟᱛᱮ ᱠᱚ ᱵᱟᱪᱷᱟᱣ ᱠᱮᱫᱮᱭᱟ᱾ ᱫᱟᱨᱟᱭ ᱠᱟᱱ ᱜᱩᱨᱩᱵᱟᱨ ᱢᱮᱱᱮᱠ ᱵᱨᱤᱦᱚᱥᱯᱚᱛᱤᱵᱟᱨ ᱦᱤᱞᱳᱜ ᱜᱟᱭᱟᱱᱟ ᱨᱮᱭᱟᱜ ᱯᱨᱚᱵᱷᱤᱰᱮᱱᱥ ᱥᱴᱮᱰᱤᱭᱟᱢ ᱨᱮ ᱵᱷᱟᱨᱚᱛ ᱤᱝᱞᱮᱱᱰ ᱫᱤᱥᱚᱢ ᱫᱚ ᱥᱮᱢᱤᱯᱷᱟᱭᱱᱟᱞ ᱨᱮᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱚᱲ ᱦᱚᱯᱚᱱ ᱠᱚ ᱢᱩᱫᱽᱨᱮ ᱥᱟᱶᱛᱟ ᱟᱹᱨᱤ ᱟᱨ ᱠᱟᱹᱣᱰᱤ ᱟᱹᱨᱤ ᱨᱮᱱᱟᱜ ᱦᱟᱞᱚᱛ ᱵᱟᱵᱚᱫ ᱛᱮ ᱥᱩᱵᱳᱫᱷ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱦᱚᱲ ᱦᱚᱯᱚᱱ ᱠᱚ ᱢᱩᱫᱽᱨᱮ ᱥᱟᱶᱛᱟ ᱟᱹᱨᱤ ᱟᱨ ᱠᱟᱹᱣᱰᱤ ᱟᱹᱨᱤ ᱨᱮᱱᱟᱜ ᱦᱟᱞᱚᱛ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱰᱚᱠᱴᱚᱨ ᱥᱩᱵᱳᱫᱷ ᱦᱟᱸᱥᱫᱟ ᱜᱚᱢᱠᱮ ᱫᱚ ᱥᱴᱮᱴ ᱵᱮᱝᱠ ᱚᱯᱷ ᱤᱱᱰᱤᱭᱟ ᱠᱷᱚᱱᱮ ᱡᱤᱨᱟᱹᱣ ᱟᱠᱟᱱ ᱢᱤᱫ ᱢᱮᱱᱮᱡᱟᱨ ᱠᱟᱱᱟᱭ᱾ ᱤᱱᱟᱹ ᱥᱟᱶᱛᱮ ᱵᱟᱹᱲᱛᱤ ᱩᱯᱨᱩᱢ ᱛᱟᱭ ᱫᱚ ᱮᱥᱮᱠᱟ ᱨᱮᱱ ᱡᱮᱱᱟᱨᱮᱞ ᱥᱮᱠᱨᱮᱴᱟᱨᱤ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱤᱱᱟᱹ ᱥᱟᱶᱛᱮ ᱱᱤᱛᱚᱜ ᱚᱠᱛᱮ ᱠᱳᱞᱠᱟᱛᱟ ᱡᱮᱜᱮᱛ ᱵᱤᱨᱫᱟᱹᱜᱟᱲ ᱨᱮᱱ ᱜᱮᱥᱴ ᱞᱮᱠᱪᱟᱨᱟᱨ ᱦᱤᱥᱟᱹᱵ ᱛᱮᱦᱚᱸᱭ ᱠᱟᱹᱢᱤ ᱠᱟᱱᱟ᱾ ᱩᱱᱤ ᱥᱟᱞᱟᱜ ᱱᱤᱭᱟᱹ ᱥᱟᱛᱟᱢ ᱵᱟᱵᱚᱛ ᱛᱮ ᱜᱟᱞᱢᱟᱨᱟᱣ ᱦᱩᱭᱩᱜᱼᱟ᱾ ᱢᱟ ᱢᱟᱱᱚᱛᱟᱱ ᱦᱟᱸᱥᱫᱟᱜ ᱜᱚᱢᱠᱮ, ᱥᱟᱱᱛᱟᱲ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭ ᱟᱵᱚᱱ ᱢᱮ, ᱥᱟᱶᱛᱟ ᱟᱹᱨᱤ ᱟᱨ ᱠᱟᱹᱣᱰᱤ ᱟᱹᱨᱤ, ᱱᱚᱜᱼᱚ ᱱᱚᱣᱟ ᱵᱟᱨᱭᱟ ᱟᱹᱨᱤ ᱛᱚ, ᱟᱵᱚ ᱦᱚᱲ ᱦᱚᱯᱚᱱᱟᱜ ᱥᱮᱫᱟᱭ ᱥᱟᱶᱛᱟ ᱟᱹᱨᱤ ᱟᱨ ᱠᱟᱹᱣᱰᱤ ᱟᱹᱨᱤ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟᱢ ᱧᱮᱞᱮᱫᱟ? ᱥᱮᱫᱟᱭ ᱢᱮᱱᱛᱮ ᱤᱧ ᱠᱟᱹᱡ ᱤᱧ ᱦᱟᱹᱴᱤᱧᱮᱫ ᱛᱟᱵᱚᱱᱟ, ᱚᱱᱟ ᱫᱚ ᱫᱤᱥᱚᱢ ᱯᱷᱩᱨᱜᱟᱹᱞ ᱢᱟᱲᱟᱝ ᱨᱮᱱᱟᱜ ᱚᱠᱛᱚ, ᱟᱨ ᱱᱟᱦᱟᱜ ᱢᱮᱱᱛᱮ ᱫᱚ ᱫᱤᱥᱚᱢ ᱯᱷᱩᱨᱜᱟᱹᱞ ᱛᱟᱭᱚᱢ᱾ ᱟᱫᱚ ᱱᱚᱣᱟ ᱵᱟᱨ ᱨᱚᱠᱚᱢ ᱚᱠᱛᱚ ᱨᱮ ᱠᱟᱹᱣᱰᱤ ᱟᱹᱨᱤ ᱪᱮᱫ ᱞᱮᱠᱟ ᱛᱟᱦᱮᱸ ᱠᱟᱱᱟ? ᱟᱵᱚ ᱥᱟᱱᱛᱟᱲ ᱫᱚ ᱟᱹᱰᱤ ᱥᱮᱫᱟᱭ ᱠᱷᱚᱱ ᱜᱮ ᱟᱵᱚ ᱫᱚ ᱪᱟᱥᱵᱟᱥ ᱠᱟᱛᱮ ᱡᱤᱭᱚᱱ ᱵᱚᱱ ᱠᱷᱟᱸᱰᱟᱣ ᱟᱠᱟᱫᱟ᱾ ᱥᱤᱢ, ᱢᱮᱨᱚᱢ, ᱥᱩᱠᱨᱤ ᱟᱹᱥᱩᱞ ᱠᱟᱛᱮ ᱟᱵᱚᱣᱟᱜ ᱠᱟᱹᱣᱰᱤ ᱟᱹᱨᱤ ᱵᱚᱱ ᱠᱮᱴᱮᱡ ᱟᱠᱟᱫᱟ᱾ ᱢᱮᱱᱠᱷᱟᱱ ᱫᱤᱥᱚᱢ ᱯᱷᱩᱨᱜᱟᱹᱞ ᱛᱟᱭᱚᱢ ᱡᱚᱠᱷᱚᱱ ᱵᱷᱟᱨᱚᱛ ᱫᱤᱥᱚᱢ ᱨᱮ ᱥᱚᱝᱵᱤᱫᱷᱟᱱ ᱮᱛᱚᱦᱚᱵ ᱮᱱᱟ ᱮᱵᱚᱝ ᱥᱚᱝᱵᱤᱫᱷᱟᱱ ᱨᱮᱱᱟᱜ 342 ᱫᱷᱟᱨᱟ ᱞᱮᱠᱟᱛᱮ ᱮᱴᱟᱜ ᱮᱴᱟᱜ ᱟᱹᱫᱤᱵᱟᱹᱥᱤ ᱠᱚ ᱥᱟᱶᱛᱮ ᱥᱟᱱᱛᱟᱲ ᱦᱚᱸ ᱡᱚᱠᱷᱚᱱ ᱥᱤᱰᱩᱞ ᱴᱨᱟᱭᱤᱵᱽ ᱢᱮᱱᱛᱮ ᱟᱵᱚ ᱠᱚ ᱞᱮᱠᱷᱟ ᱠᱮᱫ ᱵᱚᱱᱟ, ᱩᱱ ᱫᱚ ᱵᱷᱟᱨᱚᱛ ᱥᱚᱨᱠᱟᱨᱟᱜ ᱪᱟᱹᱠᱨᱤ ᱠᱚᱨᱮ, ᱚᱞᱚᱜ ᱥᱮᱬᱟ ᱠᱚᱨᱮ ᱟᱵᱚ ᱠᱟᱹᱡ ᱵᱟᱠᱷᱨᱟ ᱧᱟᱢ ᱵᱚᱱ ᱮᱦᱚᱵ ᱠᱮᱫᱟ᱾ ᱚᱱᱟ ᱦᱚᱛᱮᱡ ᱛᱮ ᱥᱮᱫᱟᱭᱟᱜ ᱠᱟᱹᱣᱰᱤ ᱟᱹᱨᱤ ᱨᱮᱫᱚ ᱟᱵᱚᱣᱟᱜ ᱪᱟᱹᱠᱨᱤ ᱵᱟᱹᱠᱨᱤ, ᱚᱞᱚᱜ ᱯᱟᱲᱦᱟᱣ ᱨᱮᱱᱟᱜ ᱩᱱᱟᱹᱜ ᱫᱚ ᱦᱩᱫᱟᱹ ᱵᱟᱝ ᱛᱟᱦᱮᱸ ᱠᱟᱱᱟ᱾ ᱢᱮᱱᱠᱷᱟᱱ ᱫᱤᱥᱚᱢ ᱯᱷᱩᱨᱜᱟᱹᱞ ᱛᱟᱭᱚᱢ ᱫᱚ ᱟᱵᱚ ᱥᱟᱱᱛᱟᱲ ᱦᱚᱸ ᱮᱴᱟᱜ ᱮᱴᱟᱜ ᱟᱹᱫᱤᱵᱟᱹᱥᱤ ᱠᱚ, ᱡᱟᱦᱟᱸᱭ ᱫᱚ ᱥᱚᱝᱵᱤᱫᱷᱟᱱ ᱨᱮᱱᱟᱜ 342 ᱫᱷᱟᱨᱟ ᱞᱮᱠᱟᱛᱮ ᱥᱤᱰᱩᱞ ᱴᱨᱟᱭᱤᱵᱽᱥ ᱢᱮᱱᱛᱮ ᱞᱮᱠᱷᱟ ᱠᱮᱫ ᱠᱚᱣᱟᱭ ᱥᱚᱝᱵᱤᱫᱷᱟᱱ ᱨᱮ, ᱩᱱᱠᱩ ᱦᱚᱲ ᱞᱮᱠᱟᱜᱮ ᱟᱵᱚ ᱦᱚᱸ ᱪᱟᱹᱠᱨᱤ ᱵᱟᱹᱠᱨᱤ ᱨᱮ ᱵᱚᱞᱚᱱ ᱠᱚ ᱮᱦᱚᱵ ᱠᱮᱫ ᱛᱟᱵᱚᱱᱟ ᱱᱚᱣᱟ ᱫᱤᱥᱚᱢ ᱯᱷᱩᱨᱜᱟᱹᱞ ᱛᱟᱭᱚᱢ ᱛᱟᱭᱚᱢ ᱫᱚ᱾ ᱚᱱᱟ ᱫᱚ ᱟᱫᱚ ᱟᱵᱚᱣᱟᱜ ᱚᱨᱛᱷᱚᱱᱤᱛᱤ ᱨᱮ ᱚᱱᱟ ᱨᱮᱱᱟᱜ ᱚᱨᱥᱚᱝ ᱫᱚᱵᱚᱱ ᱧᱮᱞ ᱟᱠᱟᱫᱟ᱾ ᱫᱤᱥᱚᱢ ᱯᱷᱩᱨᱜᱟᱹᱞᱮᱱ ᱢᱟᱲᱟᱝ ᱫᱚ ᱟᱵᱚ ᱠᱟᱹᱣᱰᱤ ᱟᱹᱨᱤ ᱥᱮᱱ ᱛᱮᱫᱚ ᱩᱱᱟᱹᱜ ᱥᱚᱠᱛᱚ ᱧᱚᱜ ᱡᱟᱭᱜᱟ ᱨᱮᱫᱚ ᱯᱟᱞᱮᱱ ᱵᱟᱵᱚᱱ ᱛᱟᱦᱮᱸ ᱠᱟᱱᱟ᱾ ᱵᱟᱝ, ᱵᱟᱵᱚᱱ ᱛᱟᱦᱮᱸ ᱠᱟᱱᱟ᱾ ᱠᱟᱨᱚᱱ ᱫᱚ ᱱᱤᱭᱟᱹ ᱜᱮ, ᱩᱱ ᱫᱚ ᱟᱵᱚᱨᱮᱱ ᱫᱚ ᱱᱤᱛᱚᱜ ᱪᱮᱫ ᱮ ᱡᱚᱢᱟ, ᱛᱮᱦᱮᱧ ᱟᱹᱭᱩᱵ ᱛᱮ ᱚᱱᱟ ᱥᱮᱛᱟᱜ ᱨᱮ ᱩᱭᱦᱟᱹᱨ ᱠᱟᱛᱮ ᱠᱟᱹᱢᱤ ᱪᱟᱞᱟᱣ ᱮᱱᱟᱭ, ᱛᱟᱯᱚᱨᱮ ᱡᱟᱦᱟᱸ ᱜᱮ ᱨᱳᱡᱽᱜᱟᱨ ᱠᱟᱛᱮ ᱦᱮᱡ ᱮᱱᱟ, ᱚᱱᱟ ᱜᱮᱵᱚᱱ ᱡᱚᱢ ᱛᱟᱦᱮᱸᱫ᱾ ᱚᱱᱟᱛᱮ ᱟᱵᱚ ᱴᱨᱟᱭᱤᱵᱽᱥ ᱡᱟᱦᱟᱸ ᱠᱚ ᱢᱮᱛᱟ ᱵᱚᱱ ᱠᱟᱱᱟ, ᱟᱵᱚᱣᱟᱜ ᱫᱚ ᱡᱤᱭᱚᱱ ᱠᱷᱟᱸᱰᱟᱣ ᱨᱮᱱᱟᱜ ᱚᱠᱛᱚ ᱫᱚ ᱚᱱᱠᱟ ᱜᱮ ᱛᱟᱦᱮᱸ ᱠᱟᱱᱟ᱾ ᱟᱵᱚ ᱥᱮᱸᱫᱽᱨᱟ ᱠᱚ ᱪᱟᱞᱟᱣ ᱮᱱᱟ, ᱥᱮ ᱦᱟᱹᱠᱩ ᱥᱟᱵ ᱮ ᱥᱮᱱ ᱮᱱᱟᱭ, ᱥᱟᱵ ᱟᱹᱜᱩ ᱠᱮᱫ ᱠᱚᱣᱟᱭ, ᱩᱱᱠᱩ ᱩᱛᱩ ᱠᱮᱫ ᱠᱚᱣᱟᱭ, ᱛᱟᱯᱚᱨᱮ ᱡᱚᱢ ᱠᱮᱫᱟᱭ, ᱟᱨᱦᱚᱸ ᱚᱱᱠᱟ ᱜᱮ ᱜᱟᱯᱟ ᱪᱮᱫ ᱮ ᱡᱚᱢᱟ, ᱜᱟᱯᱟ ᱚᱱᱟᱭ ᱟᱹᱜᱩᱭᱟ᱾ ᱦᱚᱸᱜᱼᱚ ᱱᱚᱝᱠᱟ ᱜᱮ ᱪᱟᱞᱟᱜ ᱠᱟᱱ ᱛᱟᱦᱮᱸᱫ᱾ ᱢᱮᱱᱠᱷᱟᱱ ᱛᱟᱭᱚᱢ ᱫᱟᱨᱟᱢ ᱨᱮᱱᱟᱜ ᱯᱤᱲᱦᱤ ᱪᱮᱫ ᱞᱮᱠᱟ ᱠᱟᱛᱮ ᱚᱞᱚᱜ ᱥᱮᱬᱟ ᱛᱟᱞᱟᱛᱮ ᱟᱨᱦᱚᱸ ᱵᱷᱟᱜᱮ ᱧᱚᱜ ᱡᱤᱭᱚᱱ ᱠᱷᱟᱸᱰᱟᱣ ᱞᱟᱹᱜᱤᱫ ᱪᱮᱫ ᱞᱮᱠᱟᱛᱮ ᱛᱟᱭᱚᱢ ᱫᱟᱨᱟᱢ ᱨᱮᱱᱟᱜ ᱯᱤᱲᱦᱤ ᱥᱟᱡᱟᱣ ᱦᱩᱭᱩᱜᱼᱟ, ᱚᱱᱟ ᱠᱟᱹᱢᱤ ᱠᱚᱫᱚ ᱯᱟᱞᱮᱱ ᱫᱤᱥᱚᱢ ᱯᱷᱩᱨᱜᱟᱹᱞ ᱛᱟᱭᱚᱢ ᱥᱚᱝᱵᱤᱫᱷᱟᱱ ᱨᱮ ᱟᱵᱚ ᱵᱟᱠᱷᱨᱟ ᱧᱟᱢ ᱛᱟᱭᱚᱢ ᱜᱮ ᱦᱚᱸᱜᱼᱚ ᱱᱚᱝᱠᱟᱱᱟᱜ ᱠᱟᱹᱢᱤ ᱦᱚᱨᱟ ᱨᱮ ᱟᱵᱚ ᱵᱟᱹᱭ ᱵᱟᱹᱭ ᱛᱮ ᱟᱫᱚ ᱵᱚᱱ ᱢᱚᱦᱰᱟᱭᱮᱱᱟ᱾ ᱟᱵᱚᱣᱟᱜ ᱥᱚᱢᱟᱡᱽ ᱨᱮᱱᱟᱜ ᱱᱤᱡᱮᱨᱟᱜ ᱡᱟᱦᱟᱸ ᱠᱟᱹᱣᱰᱤ ᱟᱹᱨᱤ, ᱱᱚᱜᱼᱚ ᱱᱚᱣᱟ ᱨᱮ ᱪᱮᱫ ᱪᱮᱫ ᱵᱚᱱᱚᱫᱚᱞᱮᱢ ᱧᱮᱞ ᱧᱟᱢ ᱠᱮᱫᱟ? ᱟᱵᱚᱣᱟᱜ ᱥᱚᱢᱟᱡᱽ ᱨᱮᱱᱟᱜ ᱠᱟᱹᱣᱰᱤ ᱟᱹᱨᱤ ᱫᱚ ᱛᱟᱦᱮᱸ ᱠᱟᱱ ᱛᱟᱵᱚᱱᱟ ᱟᱵᱚᱣᱟᱜ ᱫᱚ ᱱᱚᱜᱼᱚ ᱱᱚᱝᱠᱟ, ᱟᱵᱚ ᱫᱚ ᱠᱟᱹᱣᱰᱤ ᱟᱨᱡᱟᱣ ᱞᱟᱹᱜᱤᱫ ᱛᱮᱫᱚ ᱡᱟᱦᱟᱸ ᱱᱟᱦᱟᱜ ᱯᱚᱨᱤᱵᱷᱟᱥᱟ ᱠᱚ ᱢᱮᱱᱫᱟ, ᱮᱞᱟᱭᱤᱰ, ᱢᱟᱱᱮ ᱮᱜᱽᱨᱤᱠᱟᱞᱪᱟᱨᱟᱞ ᱮᱞᱟᱭᱤᱰ ᱤᱠᱳᱱᱚᱢᱤ ᱡᱟᱦᱟᱸ ᱠᱚ ᱞᱟᱹᱭᱫᱟ, ᱮᱞᱟᱭᱤᱰ ᱮᱠᱴᱤᱵᱷᱤᱴᱤᱥ ᱫᱚ ᱚᱱᱟ ᱠᱟᱱᱟ, ᱪᱟᱥᱵᱟᱥ ᱵᱮᱜᱚᱨ ᱦᱚᱸ ᱥᱤᱢ, ᱢᱮᱨᱚᱢ ᱱᱩᱠᱩ ᱪᱟᱥ᱾ ᱟᱫᱚ ᱡᱟᱦᱟᱸ ᱛᱤᱥ ᱯᱮᱲᱟᱭ ᱦᱮᱡ ᱮᱱ ᱠᱷᱟᱱ ᱟᱫᱚ ᱟᱵᱚ ᱫᱚ ᱥᱤᱢ ᱠᱚ ᱜᱚᱡ ᱟᱠᱚ ᱛᱟᱦᱮᱸᱫ᱾ ᱚᱱᱟᱜᱮ ᱵᱟᱹᱭ ᱵᱟᱹᱭᱛᱮ ᱵᱚᱱᱚᱫᱚᱞ ᱦᱮᱡ ᱮᱱᱟ᱾ ᱡᱚᱠᱷᱚᱱ ᱟᱵᱚᱣᱟᱜ ᱩᱭᱦᱟᱹᱨ ᱵᱷᱟᱵᱽᱱᱟ ᱨᱮ ᱢᱤᱫᱴᱟᱝ ᱵᱚᱱᱚᱫᱚᱞ ᱦᱮᱡ ᱮᱱᱟ, ᱟᱵᱚ ᱫᱚᱵᱚᱱ ᱧᱮᱞ ᱮᱫᱟ ᱢᱤᱫᱴᱟᱝ ᱢᱟᱨᱟᱝ ᱧᱚᱜ ᱥᱟᱺᱰᱤ ᱯᱮᱲᱟᱭ ᱦᱮᱡ ᱟᱠᱟᱱᱟ, ᱛᱟᱦᱞᱮ ᱱᱤᱛᱚᱜ ᱡᱩᱫᱤᱧ ᱜᱚᱡᱮᱭᱟ, ᱛᱟᱦᱞᱮ ᱡᱟᱦᱟᱸ ᱩᱰᱟᱹᱝ ᱮ ᱡᱤᱞ ᱠᱮᱭᱟ, ᱚᱱᱟ ᱫᱚ ᱢᱤᱫᱴᱟᱝ ᱯᱮᱲᱟ ᱠᱷᱚᱱ ᱫᱚ ᱟᱹᱰᱤ ᱵᱮᱥᱤᱜ ᱠᱟᱱᱟ᱾ ᱛᱟᱦᱞᱮ ᱩᱱᱤ ᱥᱤᱢ ᱡᱩᱫᱤᱧ ᱟᱠᱷᱨᱤᱧᱮᱭᱟ, ᱡᱟᱦᱟᱸ ᱠᱟᱹᱣᱰᱤ ᱦᱩᱭᱩᱜ ᱠᱟᱱᱟ, ᱚᱱᱟᱛᱮ ᱠᱤᱱᱛᱩ ᱩᱱᱤ ᱡᱤᱞ ᱩᱛᱩ ᱦᱚᱸᱧ ᱡᱚᱢ ᱦᱚᱪᱚ ᱫᱟᱲᱮᱭᱟᱭᱟ ᱟᱨ ᱠᱟᱹᱣᱰᱤ ᱠᱤᱪᱷᱩ ᱥᱟᱨᱮᱡᱚᱜᱼᱟ᱾ ᱦᱚᱸᱜᱼᱚ ᱱᱚᱝᱠᱟ ᱡᱟᱦᱟᱸ ᱠᱚ ᱢᱟᱱᱮ ᱚᱨᱛᱷᱚᱱᱳᱭᱛᱤᱠ ᱪᱤᱱᱛᱟ ᱥᱮ ᱤᱠᱳᱱᱚᱢᱤᱠ ᱛᱷᱚᱴ ᱡᱚᱠᱷᱚᱱ ᱦᱮᱡ ᱮᱱ ᱛᱟᱵᱚᱱᱟ, ᱱᱚᱣᱟ ᱫᱚ ᱚᱞᱚᱜ ᱥᱮᱬᱟ ᱛᱟᱭᱚᱢ ᱠᱷᱚᱱ ᱜᱮ ᱦᱮᱡ ᱮᱱᱟ᱾ ᱟᱫᱚ ᱟᱵᱚᱣᱟᱜ ᱡᱟᱦᱟᱸ ᱥᱚᱢᱟᱡᱽ ᱨᱮ ᱛᱟᱦᱮᱸ ᱠᱟᱱᱟ ᱯᱟᱹᱦᱤᱞ ᱫᱚ, ᱯᱮᱲᱟ ᱫᱚ ᱚᱱᱠᱟ ᱠᱟᱛᱮ ᱵᱚᱱ ᱯᱮᱲᱟ ᱠᱚ ᱛᱟᱦᱮᱸᱫ, ᱥᱤᱢᱮᱢ ᱜᱚᱡ ᱟᱫᱮᱭᱟ, ᱩᱱᱤ ᱦᱮᱡ ᱮᱱᱟᱭ, ᱤᱥᱤᱱ ᱵᱟᱥᱟᱝ ᱟᱫᱮᱭᱟᱢ, ᱡᱚᱢ ᱠᱮᱫᱟᱭ᱾ ᱢᱮᱱᱠᱷᱟᱱ ᱥᱟᱶᱛᱟ ᱟᱹᱨᱤ ᱨᱮ ᱡᱟᱦᱟᱸ ᱟᱵᱚᱣᱟᱜ ᱱᱤᱛ ᱦᱟᱹᱵᱤᱡ ᱛᱮᱵᱚᱱ ᱧᱮᱞ ᱟᱹᱜᱩᱭᱮᱫ ᱛᱟᱵᱚᱱᱟ, ᱡᱮ ᱥᱟᱶᱛᱟ ᱟᱹᱨᱤ ᱨᱮ ᱚᱱᱟ ᱵᱮᱥᱤᱠ ᱡᱤᱱᱤᱥ, ᱚᱱᱟ ᱫᱚ ᱵᱟᱝ ᱯᱟᱞᱴᱟᱣ ᱟᱠᱟᱱᱟ᱾ ᱱᱤᱛ ᱦᱚᱸ ᱱᱟᱣᱟ ᱯᱮᱲᱟ, ᱢᱟᱱᱮ ᱵᱟᱹᱦᱩ ᱡᱟᱶᱟᱭ ᱥᱮ ᱡᱟᱶᱟᱭ ᱜᱚᱢᱠᱮ ᱡᱩᱫᱤ ᱦᱤᱡᱩᱜ ᱟᱭ, ᱟᱵᱚ ᱫᱚᱵᱚᱱ ᱜᱚᱡ ᱟᱠᱚ ᱜᱮᱭᱟ ᱥᱤᱢ ᱫᱚ᱾ ᱟᱫᱚ ᱱᱚᱣᱟ ᱫᱚ ᱟᱵᱚ ᱥᱟᱶᱛᱟ ᱨᱮᱱᱟᱜ ᱢᱤᱫᱴᱟᱝ ᱟᱹᱨᱤ ᱠᱟᱱ ᱛᱟᱵᱚᱱᱟ, ᱱᱚᱣᱟ ᱫᱚ ᱥᱮᱫᱟᱭ ᱨᱮᱱᱟᱜ᱾ ᱟᱫᱚ ᱱᱚᱜᱼᱚᱭ ᱡᱮ ᱥᱟᱶᱛᱟ ᱟᱹᱨᱤ ᱡᱟᱦᱟᱸᱢ ᱞᱟᱹᱭᱮᱫᱼᱟ, ᱥᱟᱶᱛᱟ ᱟᱹᱨᱤ ᱠᱤ ᱢᱟᱲᱟᱝ ᱠᱷᱚᱱᱟᱜ ᱵᱟᱹᱭ ᱵᱟᱹᱭᱛᱮ ᱱᱤᱡᱚᱨ ᱟᱠᱟᱱᱟ ᱟᱨ ᱚᱱᱟ ᱨᱮᱱᱟᱜ ᱚᱨᱥᱚᱝ ᱠᱤ ᱱᱚᱣᱟ ᱠᱟᱹᱣᱰᱤ ᱟᱹᱨᱤ ᱨᱮᱦᱚᱸ ᱯᱟᱲᱟᱣ ᱟᱠᱟᱱᱟ? ᱱᱤᱡᱚᱨ ᱫᱚ ᱞᱟᱹᱭ ᱞᱮᱠᱷᱟᱱ ᱫᱚ ᱥᱟᱶᱛᱟ ᱨᱮᱱᱟᱜ ᱚᱱᱟ ᱫᱚ ᱠᱷᱩᱵ ᱜᱮ, ᱱᱚᱣᱟ ᱫᱚ ᱟᱵᱚ ᱛᱩᱞᱩᱡ ᱠᱟᱛᱮ ᱵᱚᱱ ᱧᱮᱞ ᱞᱮᱠᱷᱟᱱ ᱱᱤᱡᱚᱨ ᱟᱠᱟᱱ ᱞᱮᱠᱟ ᱦᱚᱸ ᱵᱟᱝ ᱵᱩᱡᱷᱟᱹᱜ ᱠᱟᱱᱟ᱾ ᱱᱤᱭᱟᱹ ᱠᱟᱨᱚᱱ ᱛᱮ ᱟᱵᱚ ᱫᱚ ᱠᱤᱱᱛᱩ ᱱᱤᱛ ᱦᱚᱸ ᱯᱮᱲᱟ ᱯᱟᱹᱲᱦᱟᱹ ᱫᱚᱵᱚᱱ ᱫᱟᱨᱟᱢᱮᱫ ᱠᱚᱜᱮᱭᱟ, ᱱᱤᱛ ᱦᱚᱸ ᱵᱟᱦᱟ ᱥᱚᱦᱨᱟᱭ ᱨᱮ ᱦᱚᱯᱚᱱ ᱮᱨᱟ ᱡᱟᱶᱟᱭ ᱜᱚᱢᱠᱮ ᱵᱚᱱ ᱱᱮᱣᱛᱟᱭᱮᱫ ᱠᱚᱜᱮᱭᱟ, ᱢᱟᱱᱮ ᱯᱮᱲᱟ ᱫᱚᱵᱚᱱ ᱯᱮᱲᱟᱭᱮᱫ ᱠᱚᱜᱮᱭᱟ᱾ ᱡᱚᱠᱷᱚᱱ ᱜᱮ ᱟᱵᱚ ᱪᱟᱥᱵᱟᱥ ᱥᱟᱶ ᱥᱟᱶᱛᱮ ᱚᱞᱚᱜ ᱥᱮᱬᱟ ᱠᱟᱛᱮ ᱪᱟᱹᱠᱨᱤ ᱵᱟᱹᱠᱨᱤ ᱠᱚᱨᱮ ᱵᱚᱞᱚᱜ ᱵᱚᱱ ᱮᱛᱚᱦᱚᱵ ᱠᱟᱫᱟ, ᱩᱱ ᱠᱷᱚᱱ ᱜᱮ ᱟᱵᱚᱣᱟᱜ ᱢᱤᱫᱴᱟᱝ ᱡᱤᱱᱤᱥ ᱪᱮᱫ ᱦᱩᱭᱮᱱᱟ, ᱢᱤᱫᱴᱟᱝ ᱥᱟᱨᱯᱞᱟᱥ ᱤᱱᱠᱟᱢ, ᱡᱟᱦᱟᱸ ᱵᱚᱱ ᱠᱟᱹᱢᱤᱭᱮᱫ ᱛᱟᱦᱮᱸᱜᱼᱟ, ᱚᱱᱟᱛᱮ ᱡᱟᱦᱟᱸ ᱵᱚᱱ ᱟᱨᱡᱟᱣᱮᱫ ᱛᱟᱦᱮᱸᱫ, ᱡᱚᱢ ᱧᱩ ᱠᱟᱛᱮ ᱨᱮᱦᱚᱸ ᱠᱟᱹᱡ ᱥᱟᱨᱮᱡᱚᱜ ᱠᱟᱱ ᱛᱟᱦᱮᱸᱫ᱾ ᱴᱷᱤᱠ ᱚᱱᱠᱟ ᱜᱮ ᱠᱟᱹᱢᱤ ᱨᱮᱱᱟᱜ ᱠᱩᱲᱟᱹᱭ ᱠᱚᱦᱚᱸ, ᱩᱱᱠᱩ ᱦᱚᱸ ᱯᱟᱹᱦᱤᱞ ᱡᱟᱦᱟᱸ ᱠᱚ ᱧᱟᱢ ᱛᱟᱦᱮᱸᱫ, ᱚᱱᱟ ᱠᱷᱚᱱ ᱠᱟᱹᱡ ᱵᱟᱹᱲᱛᱤ ᱧᱚᱜ ᱡᱚᱠᱷᱚᱱ ᱠᱚ ᱧᱟᱢ ᱠᱮᱫᱟ ᱫᱤᱥᱚᱢ ᱯᱷᱩᱨᱜᱟᱹᱞ ᱛᱟᱭᱚᱢ ᱛᱟᱭᱚᱢ ᱛᱮ, ᱟᱫᱚ ᱚᱱᱮ ᱡᱮ ᱵᱟᱹᱲᱛᱤ ᱚᱨᱡᱚ, ᱚᱱᱟ ᱠᱷᱟᱹᱛᱤᱨ ᱛᱮ ᱯᱮᱲᱟ ᱯᱟᱹᱲᱦᱟᱹ ᱠᱚᱦᱚᱸ ᱴᱷᱤᱠ ᱜᱮᱠᱚ ᱥᱟᱢᱴᱟᱣᱮᱫ ᱠᱚᱣᱟ ᱟᱨ ᱚᱞᱚᱜ ᱯᱟᱲᱦᱟᱣ ᱨᱮᱦᱚᱸ ᱟᱵᱚ ᱠᱚ ᱞᱟᱦᱟᱜ ᱠᱟᱱ ᱛᱟᱵᱚᱱᱟ᱾ ᱢᱮᱱᱮᱠ ᱞᱟᱹᱭ ᱞᱮᱠᱷᱟᱱ ᱫᱚ ᱫᱤᱥᱚᱢ ᱯᱷᱩᱨᱜᱟᱹᱞ ᱛᱟᱭᱚᱢ ᱟᱵᱚ ᱥᱟᱱᱛᱟᱲᱟᱜ ᱠᱟᱹᱣᱰᱤ ᱟᱹᱨᱤ ᱫᱚ ᱵᱟᱝ ᱱᱤᱡᱚᱨ ᱟᱠᱟᱱᱟ ᱤᱧ ᱫᱩᱧ ᱢᱚᱱᱮᱭᱟ, ᱵᱚᱨᱚᱝ ᱠᱟᱹᱡ ᱠᱮᱴᱮᱡ ᱥᱮᱫ ᱜᱮ ᱥᱮᱱ ᱟᱠᱟᱱᱟ᱾ ᱟᱫᱚ ᱠᱷᱟᱹᱞᱤ ᱡᱟᱦᱟᱸᱭ ᱵᱟᱠᱚ ᱠᱮᱴᱮᱡ ᱫᱟᱲᱮ ᱠᱟᱣᱫᱟ, ᱩᱱᱠᱩ ᱵᱚᱱ ᱧᱮᱞᱮᱫ ᱠᱚᱣᱟ, ᱩᱱᱠᱩ ᱠᱟᱹᱡ ᱱᱤᱡᱚᱨ ᱧᱚᱜ ᱠᱟᱱᱟ ᱥᱮ ᱠᱚ ᱵᱟᱠᱚ ᱫᱟᱲᱮᱭᱟᱜ ᱠᱟᱱᱟ ᱢᱮᱱᱛᱮ ᱫᱩᱨᱵᱚᱞ ᱵᱚᱱ ᱢᱚᱱᱮᱭᱮᱫ ᱠᱚᱣᱟ᱾ ᱟᱫᱚ ᱱᱚᱜᱼᱚ ᱱᱩᱠᱩ ᱡᱟᱦᱟᱸᱭ ᱠᱚ ᱱᱤᱡᱚᱨ ᱟᱠᱟᱱ ᱫᱚ ᱟᱵᱚ ᱠᱚ ᱢᱩᱫᱽᱨᱮ, ᱱᱚᱜᱼᱚ ᱱᱚᱣᱟ ᱨᱮᱱᱟᱜ ᱚᱡᱮ ᱠᱚ, ᱱᱩᱠᱩᱣᱟᱜ ᱫᱚ ᱪᱮᱫ ᱪᱮᱫ ᱚᱡᱮ ᱠᱷᱟᱹᱛᱤᱨ ᱱᱚᱣᱟ ᱠᱚᱠᱚ ᱛᱟᱭᱚᱢᱚᱜ ᱠᱟᱱ ᱛᱟᱵᱚᱱᱟ? ᱱᱚᱰᱮ ᱫᱚ ᱟᱫᱚ ᱟᱵᱚ ᱫᱤᱥᱚᱢ ᱨᱮᱱ ᱥᱚᱨᱠᱟᱨ ᱠᱚᱣᱟᱜ ᱦᱚᱸ ᱠᱤᱪᱷᱩ ᱱᱚᱰᱮ ᱟᱸᱜᱤᱵᱷᱟᱨ ᱫᱚ ᱢᱮᱱᱟᱜ ᱜᱮᱭᱟ᱾ ᱵᱷᱟᱨᱚᱛ ᱫᱤᱥᱚᱢ ᱫᱚ ᱣᱮᱞᱯᱷᱮᱭᱟᱨ ᱥᱴᱮᱴ ᱠᱟᱱᱟ᱾ ᱣᱮᱞᱯᱷᱮᱭᱟᱨ ᱥᱴᱮᱴ ᱨᱮᱫᱚ ᱟᱵᱚ ᱨᱟᱥᱴᱨᱚ ᱫᱟᱭ ᱫᱟᱭᱤᱛᱛᱚᱭ ᱦᱟᱛᱟᱣᱟ᱾ ᱠᱟᱹᱣᱰᱤ ᱥᱮᱫ ᱛᱮ ᱡᱟᱦᱟᱸᱭ ᱠᱚ ᱞᱤᱪᱟᱹᱲ ᱜᱮᱭᱟ, ᱥᱟᱶᱛᱟ ᱥᱮᱫ ᱛᱮ ᱡᱟᱦᱟᱸᱭ ᱠᱚ ᱞᱤᱪᱟᱹᱲ ᱜᱮᱭᱟ, ᱞᱟᱠᱪᱟᱨ ᱥᱮᱫ ᱡᱟᱦᱟᱸᱭ ᱠᱚ ᱞᱤᱪᱟᱹᱲ ᱜᱮᱭᱟ, ᱱᱚᱜᱼᱚ ᱱᱚᱝᱠᱟᱱ ᱢᱟᱹᱱᱢᱤ ᱠᱚᱣᱟᱜ ᱩᱛᱱᱟᱹᱣ ᱞᱟᱹᱜᱤᱫ ᱛᱮ ᱵᱷᱟᱨᱚᱛ ᱥᱚᱨᱠᱟᱨ, ᱥᱟᱶ ᱥᱟᱶᱛᱮ ᱯᱚᱱᱚᱛ ᱥᱚᱨᱠᱟᱨ ᱠᱚᱦᱚᱸ ᱡᱟᱦᱟᱸ ᱠᱟᱹᱢᱤ ᱦᱚᱨᱟ ᱠᱚ ᱥᱟᱵ ᱟᱠᱟᱫᱟ, ᱥᱟᱶᱛᱟ ᱨᱮᱱ ᱛᱟᱭᱚᱢ ᱟᱠᱟᱱ ᱜᱟᱛᱟᱠ ᱨᱮᱱ ᱢᱟᱹᱱᱢᱤ ᱠᱚᱣᱟᱜ ᱠᱟᱹᱣᱰᱤ ᱟᱹᱨᱤ ᱥᱮᱫ ᱛᱮ ᱫᱟᱲᱮ ᱦᱚᱸᱭ ᱵᱟᱲᱦᱟᱣᱮᱫ ᱛᱟᱠᱚᱣᱟ, ᱚᱞᱚᱜ ᱨᱮᱱᱟᱜ ᱫᱟᱣ ᱦᱚᱸᱭ ᱮᱢᱟ ᱠᱚ ᱠᱟᱱᱟ, ᱠᱟᱹᱢᱤ ᱠᱟᱛᱮ ᱟᱹᱥᱩᱞᱚᱜ ᱨᱮᱱᱟᱜ ᱫᱟᱣ, ᱢᱟᱱᱮ ᱪᱟᱹᱠᱨᱤ ᱵᱟᱹᱠᱨᱤ ᱨᱮᱦᱚᱸ ᱵᱟᱠᱷᱨᱟ ᱦᱚᱸᱭ ᱮᱢᱟ ᱠᱚ ᱠᱟᱱᱟ᱾ ᱟᱫᱚ ᱦᱚᱸᱜᱼᱚ ᱱᱚᱣᱟ ᱠᱟᱹᱢᱤ ᱡᱟᱦᱟᱸ ᱴᱷᱮᱱ ᱵᱷᱟᱜᱮ ᱞᱮᱠᱟ ᱠᱚ ᱤᱢᱯᱞᱤᱢᱮᱱᱴ ᱠᱟᱫᱟ, ᱚᱸᱰᱮ ᱫᱚ ᱠᱤᱱᱛᱩ ᱠᱟᱹᱣᱰᱤ ᱟᱹᱨᱤ ᱛᱮ ᱛᱟᱭᱚᱢ ᱟᱠᱟᱱ ᱦᱚᱲ ᱠᱚᱫᱚ ᱠᱟᱹᱡ ᱞᱮᱠᱷᱟ ᱛᱮᱠᱚ ᱠᱚᱢᱚᱜ ᱠᱟᱱᱟ, ᱠᱤᱱᱛᱩ ᱡᱟᱦᱟᱸ ᱨᱮ ᱴᱷᱤᱠ ᱴᱷᱟᱠ ᱵᱟᱠᱚ ᱤᱢᱯᱞᱤᱢᱮᱱᱴ ᱠᱟᱫᱟ, ᱚᱸᱰᱮ ᱫᱚ ᱠᱤᱱᱛᱩ ᱚᱱᱠᱟ ᱨᱮᱸᱜᱮᱡ ᱚᱨᱮᱡ ᱦᱚᱲ ᱠᱚ ᱵᱟᱹᱲᱛᱤᱜ ᱠᱟᱱ ᱜᱮᱭᱟ, ᱡᱟᱦᱟᱸ ᱤᱠᱳᱱᱚᱢᱤᱠ ᱤᱢᱵᱮᱞᱮᱱᱥᱮᱥ ᱡᱟᱦᱟᱸ ᱠᱚ ᱢᱮᱱᱮᱜᱼᱟ᱾ ᱦᱚᱸᱜᱼᱚ ᱱᱚᱣᱟ ᱚᱨᱛᱷᱚᱱᱳᱭᱛᱤᱠ ᱵᱳᱭᱥᱚᱢᱢᱚ ᱡᱟᱦᱟᱸ, ᱱᱚᱣᱟ ᱫᱚ ᱥᱚᱨᱠᱟᱨᱟᱜ ᱱᱤᱛᱤ ᱦᱚᱸ ᱢᱤᱫᱴᱟᱝ ᱠᱟᱨᱚᱱ ᱠᱟᱱᱟ, ᱟᱨ ᱟᱵᱚᱨᱮᱱ ᱡᱟᱦᱟᱸᱭ ᱦᱚᱲ, ᱟᱵᱚ ᱦᱚᱸ ᱫᱟᱣ ᱦᱟᱛᱟᱣ ᱨᱮ ᱡᱟᱦᱟᱸᱭ ᱠᱚ ᱛᱟᱭᱚᱢ ᱟᱠᱟᱱᱟ, ᱱᱚᱜᱼᱚᱭ ᱡᱮᱢᱚᱱ ᱥᱴᱟᱭᱯᱮᱱᱰ ᱵᱚᱱ ᱧᱟᱢ ᱜᱮᱭᱟ, ᱥᱮ ᱜᱤᱫᱽᱨᱟᱹ ᱯᱷᱨᱤ ᱚᱯᱷ ᱠᱚᱥᱴ ᱛᱮᱠᱚ ᱯᱟᱲᱦᱟᱜᱼᱟ᱾ ᱟᱫᱚ ᱡᱩᱫᱤ ᱮᱸᱜᱟᱛ ᱟᱯᱟᱛ ᱜᱤᱫᱽᱨᱟᱹ ᱥᱠᱩᱞ ᱵᱟᱭ ᱠᱩᱞᱮᱭᱟᱭ, ᱥᱮ ᱡᱟᱦᱟᱸ ᱟᱛᱳ ᱨᱮ ᱥᱠᱩᱞ ᱵᱟᱹᱱᱩᱜᱼᱟ, ᱚᱸᱰᱮ ᱥᱠᱩᱞ ᱞᱟᱹᱜᱤᱫ ᱛᱮ ᱡᱩᱫᱤ ᱟᱛᱳ ᱦᱚᱲ ᱵᱟᱠᱚ ᱠᱩᱨᱩᱢᱩᱴᱩᱭᱟ, ᱯᱨᱚᱛᱛᱮᱠ ᱥᱟᱶᱛᱟ ᱨᱮ ᱚᱞᱚᱜ ᱛᱮ ᱞᱟᱦᱟ ᱟᱠᱟᱱ ᱦᱚᱲ ᱠᱚᱣᱟᱜ ᱱᱚᱣᱟ ᱫᱚ ᱢᱤᱫᱴᱟᱝ ᱫᱟᱭᱤᱛᱛᱚ ᱠᱟᱱ ᱛᱟᱠᱚᱣᱟ ᱡᱮ ᱟᱠᱚᱨᱮᱱ ᱛᱟᱭᱚᱢ ᱟᱠᱟᱱ ᱦᱚᱲ ᱞᱟᱦᱟ ᱥᱮᱫ ᱨᱟᱠᱟᱵ ᱤᱫᱤ ᱞᱟᱹᱜᱤᱫ ᱛᱮ ᱟᱠᱚ ᱦᱚᱸ ᱠᱤᱪᱷᱩ ᱠᱚ ᱠᱟᱹᱢᱤᱭᱟ᱾ ᱟᱫᱚ ᱚᱱᱟ ᱫᱚ ᱠᱟᱹᱣᱰᱤ ᱫᱚ ᱵᱟᱝ ᱮᱢ ᱦᱩᱭᱩᱜ ᱠᱟᱱ ᱛᱟᱠᱚᱣᱟ, ᱩᱱᱠᱩᱣᱟᱜ ᱠᱷᱟᱹᱞᱤ ᱢᱟᱱᱮ ᱫᱤᱥ ᱦᱩᱫᱤᱥ ᱪᱟᱞ ᱟᱠᱚ ᱠᱷᱟᱱ ᱜᱮ ᱜᱟᱱᱚᱜᱼᱟ᱾ ᱡᱮᱢᱚᱱ ᱛᱳᱨ ᱥᱠᱩᱞ ᱵᱟᱹᱱᱩᱜᱼᱟ, ᱟᱢ ᱢᱤᱫᱴᱟᱝ ᱫᱚᱨᱠᱷᱟᱥᱛᱚ ᱪᱮᱫ ᱞᱮᱠᱟ ᱚᱞ ᱠᱟᱛᱮ ᱵᱤᱰᱤᱳ ᱚᱯᱷᱤᱥ ᱨᱮ ᱰᱮᱯᱩᱴᱮᱥᱚᱱ ᱠᱚᱠᱚ ᱮᱢ ᱵᱟᱲᱟ ᱠᱮᱫᱟ, ᱦᱚᱸᱜᱼᱚ ᱱᱚᱝᱠᱟᱱᱟᱜ᱾ ᱟᱢ ᱥᱚᱨᱠᱟᱨᱤ ᱯᱟᱱᱛᱷᱟ ᱠᱚᱨᱮᱱᱟᱜ ᱫᱟᱨᱟᱭ ᱛᱮ, ᱚᱱᱟ ᱠᱚ ᱵᱮᱥ ᱥᱟᱺᱦᱤᱡ ᱡᱚᱣᱟᱣ ᱦᱚᱪᱚ ᱫᱟᱨᱟᱭ ᱛᱮ ᱢᱤᱫᱴᱮᱱ ᱨᱟᱠᱟᱵᱚᱜ ᱨᱮᱱᱟᱜ ᱠᱟᱛᱷᱟᱢ ᱞᱟᱹᱭᱮᱫᱟ᱾ ᱟᱹᱰᱤ ᱟᱭᱢᱟ ᱡᱚᱠᱷᱚᱱ ᱜᱮ ᱥᱚᱨᱠᱟᱨ ᱯᱟᱦᱴᱟ ᱥᱮᱫ ᱠᱷᱚᱱ ᱦᱚᱸ ᱱᱚᱝᱠᱟᱱᱟᱜ ᱠᱟᱹᱢᱤ ᱦᱚᱨᱟ ᱠᱚ ᱥᱟᱵᱚᱜ ᱠᱟᱱᱟ, ᱟᱹᱰᱤ ᱟᱭᱢᱟ ᱞᱮᱠᱟᱱᱟᱜ ᱯᱟᱱᱛᱷᱟ ᱠᱚ ᱧᱮᱞ ᱧᱟᱢᱚᱜᱚᱜ ᱠᱟᱱᱟ᱾ ᱟᱵᱚ ᱟᱹᱫᱤᱵᱟᱹᱥᱤ ᱦᱚᱲ ᱠᱚ ᱢᱩᱫᱽᱨᱮ ᱱᱚᱣᱟ ᱠᱚ ᱵᱮᱥ ᱴᱷᱤᱠ ᱱᱚᱣᱟ ᱨᱮᱱᱟᱜ ᱞᱟᱵᱷ ᱦᱟᱛᱟᱣ, ᱟᱹᱰᱤ ᱥᱚᱢᱚᱭ ᱡᱟᱦᱟᱸ ᱞᱮᱠᱟᱛᱮ ᱟᱥᱚᱜ ᱠᱟᱱᱟ ᱵᱚᱱ, ᱡᱟᱦᱟᱸ ᱞᱮᱠᱟᱛᱮ ᱟᱥ ᱦᱩᱭᱩᱜ ᱠᱟᱱᱟ, ᱚᱱᱠᱟ ᱞᱮᱠᱟ ᱠᱤ ᱧᱮᱞ ᱧᱟᱢᱚᱜ ᱠᱟᱱᱟ? ᱱᱟᱥᱮᱱᱟᱜ ᱠᱤ ᱚᱱᱟ ᱞᱟᱵᱷ ᱦᱟᱛᱟᱣ ᱵᱮᱲᱟ ᱨᱮᱵᱚᱱ ᱛᱟᱭᱚᱢ ᱧᱚᱜᱚᱜ ᱠᱟᱱᱟ? ᱮᱠᱫᱚᱢ ᱥᱟᱹᱨᱤ ᱠᱟᱛᱷᱟ, ᱛᱟᱭᱚᱢ ᱫᱚᱵᱚᱱ ᱛᱟᱭᱚᱢᱚᱜ ᱠᱟᱱᱟ᱾ ᱠᱟᱨᱚᱱ ᱡᱟᱦᱟᱸ ᱫᱟᱣ ᱥᱚᱨᱠᱟᱨ ᱯᱟᱦᱴᱟ ᱠᱷᱚᱱ ᱮᱢ ᱨᱮ ᱢᱮᱱᱟᱜᱼᱟ, ᱟᱵᱚ ᱠᱤᱱᱛᱩ ᱟᱹᱰᱤ ᱦᱚᱲ ᱜᱮ ᱵᱟᱝ ᱠᱚ ᱵᱟᱰᱟᱭᱟ᱾ ᱟᱨ ᱪᱟᱹᱠᱨᱤ ᱨᱮ ᱥᱮ ᱚᱞᱚᱜ ᱨᱮ ᱡᱟᱦᱟᱸ ᱵᱟᱠᱷᱨᱟ ᱵᱚᱱ ᱧᱟᱢ ᱮᱫᱟ, ᱵᱟᱠᱷᱨᱟ ᱫᱚ ᱱᱚᱝᱠᱟ ᱠᱟᱛᱮ ᱵᱚᱭᱚᱥ ᱨᱮᱱᱟᱜ ᱪᱷᱟᱹᱲ, ᱯᱚᱨᱤᱠᱠᱷᱟ ᱨᱮᱱᱟᱜ ᱱᱚᱢᱵᱚᱨ ᱨᱮᱱᱟᱜ ᱯᱟᱨᱥᱮᱱᱴᱮᱡᱽ ᱨᱮᱱᱟᱜ ᱪᱷᱟᱹᱲ, ᱱᱚᱣᱟ ᱠᱚᱫᱚ ᱵᱚᱱ ᱧᱟᱢ ᱮᱫᱟ 335 ᱫᱷᱟᱨᱟ ᱞᱮᱠᱟᱛᱮ᱾ ᱛᱟᱦᱚᱞᱮ ᱦᱚᱸᱜᱼᱚᱭ ᱡᱮ ᱱᱚᱣᱟ ᱵᱟᱠᱚ ᱵᱟᱰᱟᱭ ᱛᱟᱵᱚᱱᱟ, ᱟᱵᱚᱨᱮᱱ ᱟᱹᱰᱤ ᱦᱚᱲ ᱜᱮ ᱱᱚᱣᱟ ᱫᱚ ᱵᱟᱠᱚ ᱵᱟᱰᱟᱭᱟ᱾ ᱟᱨ ᱛᱟᱦᱚᱞᱮ ᱥᱚᱨᱠᱟᱨ ᱴᱷᱮᱱ ᱫᱟᱣ ᱦᱟᱛᱟᱣ ᱨᱮ ᱚᱱᱟ ᱠᱷᱟᱹᱛᱤᱨ ᱛᱮᱠᱚ ᱛᱟᱭᱚᱢᱚᱜ ᱠᱟᱱ ᱛᱟᱵᱚᱱᱟ᱾ ᱠᱟᱹᱣᱰᱤ ᱟᱹᱨᱤ ᱥᱮᱱᱛᱮ ᱟᱨᱚ ᱞᱟᱦᱟᱱᱛᱤ ᱞᱟᱹᱜᱤᱫ ᱛᱮ ᱡᱟᱦᱟᱸ ᱯᱟᱱᱛᱷᱟ ᱠᱚ ᱢᱮᱱᱟᱜᱼᱟ, ᱚᱱᱟ ᱠᱚ ᱵᱟᱵᱚᱫ ᱛᱮ ᱟᱵᱚᱣᱟᱜ ᱩᱱᱟᱹᱜ ᱵᱟᱰᱟᱭ ᱵᱟᱯᱟᱰᱟᱭ ᱵᱟᱹᱱᱩᱜ ᱛᱟᱵᱚᱱᱟ᱾ ᱵᱟᱹᱱᱩᱜ ᱛᱟᱵᱚᱱᱟ, ᱦᱮᱸ᱾ ᱟᱫᱚ ᱱᱚᱜᱼᱚ ᱱᱚᱣᱟ ᱵᱟᱰᱟᱭ ᱵᱟᱯᱟᱰᱟᱭ ᱡᱚᱝ ᱨᱮ ᱟᱵᱚᱣᱟᱜ ᱡᱟᱦᱟᱸ ᱜᱚᱱᱚᱴᱷᱚᱱ ᱠᱚ ᱢᱮᱱᱟᱜ ᱠᱚᱫᱚ, ᱩᱱᱠᱩ ᱠᱚᱣᱟᱜ ᱪᱮᱫ ᱞᱮᱠᱟ ᱮᱱᱮᱢ ᱦᱩᱭ ᱫᱟᱲᱮᱭᱟᱜᱼᱟ? ᱱᱚᱰᱮ ᱫᱚ ᱟᱵᱚ ᱩᱱᱠᱩ ᱠᱚᱣᱟᱜ ᱮᱱᱮᱢ ᱫᱚ ᱠᱤᱱᱛᱩ ᱟᱹᱰᱤ ᱡᱟᱹᱥᱛᱤ ᱜᱮᱭᱟ᱾ ᱥᱟᱹᱨᱤ ᱠᱟᱛᱷᱟ ᱢᱮᱱᱛᱮ, ᱟᱵᱚ ᱫᱚ ᱱᱤᱛ ᱦᱟᱹᱵᱤᱡ ᱡᱟᱦᱟᱸ ᱥᱚᱝᱜᱚᱴᱷᱚᱱ ᱠᱚ ᱛᱮᱭᱟᱨ ᱨᱟᱠᱟᱵ ᱟᱠᱟᱱ ᱛᱟᱵᱚᱱᱟ, ᱩᱱᱠᱩ ᱪᱮᱫᱟᱜ ᱥᱚᱝᱜᱚᱴᱷᱚᱱ ᱠᱚ ᱛᱮᱭᱟᱨ ᱠᱮᱫᱟ, ᱟᱹᱰᱤ ᱦᱚᱲ ᱜᱮ ᱚᱱᱟ ᱵᱟᱠᱚ ᱵᱟᱲᱟᱭᱟ᱾ ᱟᱵᱚᱣᱟᱜ ᱠᱤ ᱱᱚᱜᱼᱚᱭ ᱥᱟᱶᱛᱟ ᱵᱟᱵᱚᱫ ᱛᱮ ᱡᱟᱦᱟᱸ ᱛᱤᱱᱟᱹᱜ ᱜᱚᱱᱚᱴᱷᱚᱱ ᱠᱚ ᱢᱮᱱᱟᱜ ᱛᱟᱵᱚᱱᱟ, ᱥᱚᱝᱜᱚᱴᱷᱚᱱ ᱠᱚ ᱢᱮᱱᱟᱜ ᱛᱟᱵᱚᱱᱟ, ᱚᱱᱠᱟ ᱞᱮᱠᱟ ᱠᱤ ᱠᱟᱹᱣᱰᱤ ᱟᱹᱨᱤ ᱛᱚᱨᱟᱣ ᱨᱟᱠᱟᱵ ᱨᱮᱭᱟᱜ ᱚᱱᱠᱟᱱᱟᱜ ᱥᱚᱝᱥᱛᱷᱟ ᱠᱚ ᱧᱮᱞ ᱧᱟᱢᱚᱜ ᱠᱟᱱᱟ? ᱚᱱᱠᱟ ᱫᱚ ᱵᱟᱝ ᱧᱮᱞᱚᱜ ᱠᱟᱱᱟ᱾ ᱠᱮᱨᱤᱭᱟᱨ ᱠᱚᱱᱥᱟᱞᱴᱮᱱᱥᱤ ᱞᱮᱠᱟ ᱡᱟᱦᱟᱱ ᱠᱟᱹᱢᱤ, ᱚᱱᱠᱟ ᱫᱚ ᱠᱤᱱᱛᱩ ᱟᱵᱚ ᱥᱯᱮᱥᱟᱞᱟᱭᱤᱡᱰ ᱚᱱᱠᱟᱱ ᱜᱟᱶᱛᱟ ᱫᱚ ᱵᱟᱝ ᱛᱮᱭᱟᱨ ᱟᱠᱟᱱᱟ, ᱡᱟᱦᱟᱸ ᱨᱮᱵᱚᱱ ᱩᱫᱩᱜ ᱫᱤᱥᱟᱹ ᱟᱠᱚᱣᱟ ᱡᱮ ᱟᱢ ᱫᱚ 8 ᱯᱟᱥ ᱠᱟᱛᱮᱢ ᱵᱟᱹᱜᱤ ᱠᱟᱫᱟ, ᱛᱟᱦᱚᱞᱮ ᱟᱢ ᱫᱚ ᱪᱮᱫ ᱪᱮᱫ ᱮᱢ ᱠᱟᱹᱢᱤ ᱞᱮᱠᱷᱟᱱ ᱟᱢ ᱫᱚᱢ ᱨᱟᱠᱟᱵ ᱥᱮᱱᱚᱜᱼᱟ᱾ ᱮᱭ ᱫᱷᱚᱨᱚ ᱟᱢ ᱫᱚ ᱜᱨᱮᱡᱩᱭᱮᱴ ᱠᱷᱚᱱ ᱵᱟᱭ ᱨᱟᱠᱟᱵ ᱫᱟᱲᱮᱭᱟᱫᱟ, ᱟᱫᱚ ᱩᱱᱤ ᱪᱮᱫ ᱪᱮᱫ ᱮ ᱧᱟᱢᱟ, ᱚᱱᱟ ᱠᱷᱚᱱ ᱪᱮᱛᱟᱱ ᱰᱤᱜᱽᱨᱤ ᱠᱚ ᱪᱮᱫ ᱠᱚ ᱧᱟᱢᱟ, ᱥᱮ ᱵᱷᱳᱠᱮᱥᱚᱱᱟᱞ ᱴᱨᱮᱱᱤᱝ ᱪᱮᱫ ᱞᱮᱠᱟ ᱠᱟᱛᱮ ᱦᱩᱭᱩᱜᱼᱟ, ᱦᱚᱸᱜᱼᱚ ᱱᱚᱝᱠᱟᱱᱟᱜ ᱦᱚᱨ ᱰᱟᱦᱟᱨ ᱩᱫᱩᱜ ᱟᱱ ᱜᱟᱶᱛᱟ ᱫᱚ ᱠᱤᱱᱛᱩ ᱤᱧᱟᱹᱜ ᱢᱮᱫ ᱨᱮᱫᱚ ᱵᱟᱝ ᱧᱩᱨ ᱟᱠᱟᱱᱟ᱾ ᱱᱤᱡᱮᱨᱟᱜ ᱡᱟᱸᱜᱟ ᱛᱮ ᱛᱤᱸᱜᱩ ᱴᱮᱦᱟᱸᱰ ᱠᱟᱛᱮ ᱟᱯᱱᱟᱨ ᱛᱮ ᱨᱳᱡᱽᱜᱟᱨ ᱨᱮᱱᱟᱜ ᱯᱟᱱᱛᱷᱟᱭ ᱩᱫᱩᱜ ᱟᱠᱚᱣᱟ, ᱥᱤᱠᱷᱟᱹᱣ ᱟᱠᱚᱣᱟᱭ, ᱱᱚᱝᱠᱟᱱᱟᱜ ᱥᱚᱝᱥᱛᱷᱟ ᱠᱚᱫᱚ ᱟᱵᱚ ᱠᱚ ᱢᱩᱫᱽᱨᱮ ᱩᱱᱟᱹᱜ ᱵᱟᱝ ᱧᱮᱞ ᱧᱟᱢᱚᱜ ᱚᱱᱠᱟ ᱵᱟᱝ ᱧᱮᱞᱚᱜ ᱠᱟᱱᱟ᱾ ᱪᱮᱫᱟᱜ? ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ? ᱚᱡᱮ ᱫᱚ ᱱᱚᱣᱟ ᱜᱮ, ᱵᱷᱟᱨᱚᱛ ᱨᱤᱱᱤᱡ ᱱᱳᱵᱮᱞ ᱯᱩᱨᱚᱥᱠᱟᱨ ᱡᱚᱭᱤ ᱚᱢᱚᱨᱛᱚ ᱥᱮᱱᱮ ᱞᱟᱹᱭ ᱞᱟᱜᱼᱟ ᱡᱮ ᱵᱮᱥᱤᱨ ᱵᱷᱟᱜᱽ ᱵᱷᱟᱨᱚᱛᱤᱭᱚ ᱵᱟᱝ ᱠᱚ ᱵᱟᱰᱟᱭᱟ ᱪᱮᱫᱟᱜ ᱠᱟᱹᱣᱰᱤ ᱠᱚ ᱥᱟᱧᱪᱟᱣ ᱮᱫᱟ, ᱟᱨ ᱵᱟᱝ ᱠᱚ ᱵᱟᱰᱟᱭᱟ ᱡᱮ ᱪᱮᱫᱟᱜ ᱠᱟᱹᱣᱰᱤ ᱠᱚ ᱟᱨᱡᱟᱣ ᱮᱫᱟ᱾ ᱢᱟᱱᱮ ᱯᱨᱚᱯᱟᱨᱞᱤ ᱚᱠᱟ ᱴᱷᱮᱱᱤᱧ ᱠᱷᱚᱨᱪᱟ ᱞᱮᱠᱷᱟᱱ ᱪᱮᱫ ᱩᱯᱚᱠᱟᱨᱚᱜᱼᱟ, ᱚᱱᱟ ᱵᱟᱠᱚ ᱵᱟᱰᱟᱭᱟ᱾ ᱟᱫᱚ ᱚᱱᱟ ᱠᱟᱛᱷᱟ ᱨᱮᱱᱟᱜ ᱚᱨᱡᱚ ᱞᱮᱠᱟᱛᱮ ᱥᱮ ᱚᱱᱟ ᱠᱟᱛᱷᱟ ᱚᱛᱚᱝ ᱠᱟᱛᱮ ᱤᱧ ᱦᱚᱸ ᱱᱚᱣᱟᱧ ᱞᱟᱹᱭᱟ, ᱟᱵᱚᱨᱮᱱ ᱦᱚᱲ ᱟᱹᱰᱤ ᱠᱚᱜᱮ ᱡᱟᱦᱟᱸᱭ ᱥᱚᱝᱜᱚᱴᱷᱚᱱ ᱥᱮ ᱜᱟᱶᱛᱟ ᱠᱚ ᱛᱮᱭᱟᱨᱮᱫ ᱛᱟᱵᱚᱱ, ᱩᱱᱠᱩ ᱵᱟᱝ ᱠᱚ ᱵᱟᱰᱟᱭᱟ ᱜᱟᱶᱛᱟ ᱟᱜ ᱪᱮᱫ ᱠᱟᱱ ᱛᱟᱭᱟ ᱮᱱᱮᱢ ᱥᱟᱶᱛᱟ ᱦᱟᱨᱟ ᱨᱟᱠᱟᱵ ᱨᱮ᱾ ᱟᱫᱚ ᱚᱱᱟ ᱠᱚ ᱵᱟᱝ ᱠᱚ ᱵᱟᱰᱟᱭ ᱠᱷᱟᱹᱛᱤᱨ ᱛᱮ ᱪᱤᱠᱟᱹᱜ ᱠᱟᱱᱟ, ᱟᱵᱚ ᱱᱚᱜᱼᱚᱭ ᱡᱮ ᱟᱹᱰᱤ ᱜᱚᱴᱟᱝ ᱡᱟᱭᱜᱟ ᱨᱮ ᱟᱵᱚ ᱛᱟᱭᱚᱢᱚᱜ ᱠᱟᱱᱟ ᱵᱚᱱ᱾ ᱱᱮᱛᱟᱨ ᱯᱨᱟᱭ ᱠᱚ ᱞᱟᱹᱭᱫᱟ ᱚᱨᱠᱮᱥᱴᱨᱟ ᱠᱚ ᱟᱹᱜᱩᱭᱮᱫᱟ, ᱮᱭ ᱠᱚᱛᱚᱠ ᱫᱚᱠᱚ ᱢᱮᱱᱫᱟ ᱟᱫᱷᱩᱱᱤᱠᱚᱛᱟ ᱠᱚ ᱟᱹᱜᱩᱭᱮᱫᱟ, ᱠᱤᱱᱛᱩ ᱛᱟᱛᱮ ᱟᱵᱚᱣᱟᱜ ᱪᱮᱫ ᱥᱚᱢᱚᱥᱥᱟᱜ ᱠᱟᱱᱟ? ᱟᱵᱚᱣᱟᱜ ᱚᱨᱤᱡᱤᱱᱟᱞ ᱡᱟᱦᱟᱸ ᱟᱭᱰᱮᱱᱴᱤᱴᱤ, ᱚᱱᱟ ᱦᱟᱹᱥᱩᱲᱚᱜ ᱠᱟᱱᱟ᱾ ᱟᱫᱚ ᱚᱱᱮ ᱡᱮ ᱞᱟᱠᱪᱟᱨ ᱦᱟᱨᱟ ᱨᱟᱠᱟᱵ ᱞᱟᱹᱜᱤᱫ ᱛᱮ ᱠᱮᱱᱫᱨᱚ ᱥᱚᱨᱠᱟᱨ ᱠᱷᱚᱱ ᱟᱢ ᱠᱟᱹᱡ ᱜᱚᱲᱚᱢ ᱧᱟᱢ ᱠᱮᱭᱟ, ᱚᱸᱰᱮ ᱦᱚᱭᱛᱳ ᱠᱤᱪᱷᱩ ᱜᱤᱫᱽᱨᱟᱹ ᱠᱚ ᱟᱹᱥᱩᱞ ᱠᱚᱜᱼᱟ᱾ ᱟᱫᱚ ᱚᱱᱟ ᱫᱚ ᱵᱟᱢ ᱧᱟᱢᱟ ᱟᱢ ᱡᱩᱫᱤ ᱚᱱᱟ ᱢᱚᱰᱟᱨᱱ ᱤᱱᱥᱴᱨᱩᱢᱮᱱᱴ ᱮᱢ ᱵᱮᱵᱚᱦᱟᱨᱟ᱾ ᱛᱟᱦᱚᱞᱮ ᱦᱚᱸᱜᱼᱚᱭ ᱡᱮ ᱡᱟᱦᱟᱸᱭ ᱞᱟᱠᱪᱟᱨ ᱨᱮᱱᱟᱜ ᱢᱤᱫᱴᱟᱝ ᱜᱟᱶᱛᱟᱭ ᱛᱮᱭᱟᱨ ᱠᱮᱫ ᱛᱟᱭᱟ, ᱩᱱᱤ ᱵᱟᱭ ᱵᱩᱡᱽ ᱞᱟᱜᱼᱟ ᱡᱮ ᱱᱚᱣᱟ ᱫᱚ ᱚᱠᱟ ᱞᱮᱠᱟᱛᱤᱧ ᱛᱮᱭᱟᱨ ᱞᱮᱠᱷᱟᱱ ᱵᱷᱟᱜᱮ ᱠᱚᱜᱼᱟ᱾ ᱮᱱᱠᱷᱟᱱ ᱠᱟᱹᱢᱤ ᱨᱮᱱᱟᱜ ᱯᱟᱱᱛᱷᱟ ᱨᱮᱦᱚᱸ ᱚᱠᱟ ᱚᱠᱟ ᱠᱚᱨᱮ ᱡᱮᱢᱚᱱ ᱮᱛᱚᱢ ᱴᱚᱠᱟᱜ ᱠᱟᱱᱟ᱾ ᱟᱪᱪᱷᱟ, ᱟᱵᱚ ᱠᱚ ᱢᱩᱫᱽᱨᱮ, ᱦᱚᱲ ᱦᱚᱯᱚᱱ ᱠᱚ ᱢᱩᱫᱽᱨᱮ ᱟᱵᱚᱣᱟᱜ ᱠᱟᱹᱣᱰᱤ ᱥᱟᱧᱪᱟᱣ, ᱤᱱᱵᱷᱮᱥᱴ, ᱠᱟᱹᱣᱰᱤ ᱛᱮ ᱠᱟᱹᱣᱰᱤ ᱟᱨᱡᱟᱣ, ᱵᱮᱵᱽᱥᱟ ᱵᱟᱹᱱᱤᱡᱽ, ᱱᱚᱜᱼᱚ ᱱᱚᱣᱟ ᱠᱚᱨᱮᱱᱟᱜ ᱴᱮᱱᱰᱮᱱᱥᱤ ᱪᱮᱫ ᱞᱮᱠᱟᱢ ᱧᱮᱞ ᱮᱫᱟ? ᱡᱩᱫᱤ ᱠᱚᱢ ᱜᱮ ᱠᱷᱟᱱ, ᱪᱮᱫᱟᱜ ᱠᱚᱢᱟ? ᱟᱵᱚᱣᱟᱜ ᱱᱚᱣᱟ ᱫᱚ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱨᱮ ᱩᱪᱟᱹᱲᱚᱜ ᱵᱟᱵᱚᱱ ᱥᱮᱬᱟ ᱟᱠᱟᱫᱟ᱾ ᱡᱮᱢᱚᱱ ᱠᱟᱹᱣᱰᱤ ᱟᱨᱡᱟᱣ ᱨᱮᱱᱟᱜ ᱡᱟᱦᱟᱸ ᱯᱟᱱᱛᱷᱟ ᱢᱮᱱᱟᱜ ᱛᱟᱵᱚᱱᱟ, ᱚᱱᱟ ᱞᱟᱦᱟ ᱫᱚ ᱦᱚᱭᱛᱳ ᱪᱟᱥᱵᱟᱥ ᱠᱟᱛᱮ ᱟᱵᱚ ᱦᱚᱲ ᱪᱮᱫ ᱞᱮᱠᱟ ᱯᱟᱹᱦᱤᱞ ᱠᱚ ᱠᱤᱥᱟᱹᱬᱚᱜᱼᱟ, ᱟᱹᱰᱤ ᱩᱛᱟᱹᱨ ᱦᱩᱲᱩ ᱢᱟᱨᱮᱭᱮᱱ ᱛᱟᱭᱟ, ᱚᱱᱟ ᱦᱩᱲᱩ ᱜᱮ ᱟᱠᱷᱨᱤᱧ ᱠᱮᱫᱟᱭ ᱥᱮ ᱪᱟᱣᱞᱮ ᱠᱟᱛᱮ ᱟᱠᱷᱨᱤᱧ ᱠᱮᱫᱟᱭ, ᱠᱟᱛᱮ ᱡᱟᱦᱟᱸᱭ ᱨᱳᱡᱽᱜᱟᱨᱮᱫ ᱛᱟᱦᱮᱸᱫ ᱥᱤᱢ ᱢᱮᱨᱚᱢ ᱥᱩᱠᱨᱤ ᱟᱛᱮ, ᱩᱱᱤ ᱫᱚ ᱚᱱᱟ ᱴᱨᱮᱰᱤᱥᱚᱱ ᱨᱮᱜᱮ ᱛᱟᱦᱮᱸᱭᱮᱱᱟᱭ᱾ ᱠᱤᱝᱵᱟ ᱡᱟᱦᱟᱸᱭ ᱦᱚᱭᱛᱳ ᱠᱩᱲᱤ ᱦᱚᱯᱚᱱᱮ ᱪᱤᱠᱟᱹ ᱠᱮᱫᱟ ᱡᱮ ᱦᱟᱺᱰᱤ ᱴᱟᱱᱟᱜ ᱟᱠᱷᱨᱤᱧ ᱠᱮᱫᱟ ᱥᱮ ᱯᱟᱹᱣᱨᱟᱹ ᱛᱟᱱᱟᱜ ᱟᱠᱷᱨᱤᱧ ᱠᱮᱫᱟ, ᱱᱤᱭᱟᱹ ᱨᱮᱜᱮ ᱛᱟᱦᱮᱸᱭᱮᱱᱟᱭ᱾ ᱠᱤᱱᱛᱩ ᱚᱱᱟ ᱵᱟᱫ ᱠᱟᱛᱮ ᱦᱚᱸ ᱡᱮ ᱟᱨᱦᱚᱸ ᱵᱷᱟᱜᱮ ᱴᱷᱤᱠ ᱨᱳᱡᱽᱜᱟᱨ ᱜᱟᱱᱚᱜᱼᱟ, ᱡᱮᱢᱚᱱ ᱫᱚᱢᱮ ᱪᱟᱥᱵᱟᱥ ᱮᱫᱟᱭ, ᱟᱫᱚ ᱟᱛᱳ ᱨᱮᱱ ᱡᱷᱚᱛᱚ ᱦᱚᱲ ᱴᱷᱮᱱ ᱠᱷᱚᱱ ᱡᱩᱫᱤ ᱟᱹᱞᱩ ᱵᱮᱸᱜᱟᱲ ᱠᱚᱧ ᱠᱤᱨᱤᱧ ᱠᱟᱛᱮ ᱤᱧ ᱫᱚᱠᱟᱱᱤᱧ ᱫᱩᱲᱩᱵ ᱮᱱᱟ, ᱠᱟᱛᱮ ᱚᱸᱰᱮᱧ ᱟᱠᱷᱨᱤᱧᱟ, ᱚᱸᱰᱮ ᱠᱤᱱᱛᱩ ᱤᱧᱟᱹᱜ ᱢᱤᱫᱴᱟᱝ ᱠᱟᱹᱣᱰᱤ ᱟᱨᱡᱟᱣ ᱨᱮᱱᱟᱜ ᱢᱤᱫᱴᱟᱝ ᱦᱚᱨ ᱦᱮᱡ ᱮᱱ ᱛᱤᱧᱟ, ᱦᱚᱨ ᱛᱮᱭᱟᱨ ᱮᱱᱟ᱾ ᱠᱤᱝᱵᱟ ᱡᱟᱦᱟᱸ ᱡᱟᱦᱟᱸ ᱠᱚᱨᱮ ᱟᱵᱚ ᱥᱟᱱᱛᱟᱲ ᱵᱚᱱ ᱵᱟᱡᱟᱨ ᱵᱚᱱ ᱧᱮᱞ ᱟᱠᱟᱫᱟ, ᱡᱟᱦᱟᱸ ᱡᱟᱦᱟᱸ ᱠᱚᱨᱮ ᱟᱵᱚ ᱢᱮᱱᱟᱜ ᱛᱟᱵᱚᱱᱟ, ᱡᱟᱦᱟᱸ ᱠᱚᱨᱮ ᱜᱮ ᱥᱟᱱᱛᱟᱲ ᱢᱮᱱᱟᱜ ᱵᱚᱱᱟ, ᱚᱸᱰᱮᱱᱟᱜ ᱯᱟᱱ ᱫᱚᱠᱟᱱ ᱨᱮ, ᱪᱟ ᱫᱚᱠᱟᱱ ᱨᱮ ᱧᱮᱞᱚᱜ ᱠᱟᱱᱟ, ᱚᱠᱟᱨᱮ 50%, ᱚᱠᱟᱨᱮ 70%, ᱚᱠᱟᱨᱮ 80% ᱠᱟᱥᱴᱚᱢᱟᱨ ᱥᱮ ᱠᱤᱨᱤᱧ ᱠᱚᱫᱚ ᱟᱵᱚ ᱥᱟᱱᱛᱟᱲ, ᱠᱤᱱᱛᱩ ᱟᱠᱷᱨᱤᱧ ᱠᱚᱫᱚ ᱫᱤᱠᱩ᱾ ᱛᱟᱦᱚᱞᱮ ᱟᱵᱚ ᱚᱱᱮ ᱥᱤᱯᱴᱤᱝ ᱚᱯᱷ ᱯᱨᱚᱯᱷᱮᱥᱚᱱ, ᱚᱱᱟ ᱵᱟᱝ ᱦᱩᱭᱩᱜ᱾ ᱟᱵᱚᱣᱟᱜ ᱡᱟᱦᱟᱸ ᱟᱯᱟᱥᱩᱞᱚᱜ ᱡᱟᱦᱟᱸ ᱰᱟᱦᱟᱨ, ᱚᱱᱟ ᱠᱷᱚᱱ ᱱᱟᱥᱮᱱᱟᱜ ᱪᱷᱟᱰᱟ, ᱚᱱᱟ ᱠᱷᱚᱱ ᱱᱟᱥᱮᱱᱟᱜ ᱵᱚᱫᱚᱞᱚᱜ, ᱱᱚᱜᱼᱚ ᱱᱚᱣᱟ ᱴᱮᱱᱰᱮᱱᱥᱤ ᱟᱵᱚᱣᱟᱜ ᱵᱟᱝ ᱧᱮᱞᱚᱜᱚᱜ ᱠᱟᱱᱟ᱾ ᱵᱟᱝ ᱧᱮᱞᱚᱜᱚᱜ ᱠᱟᱱᱟ᱾ ᱟᱫᱚ ᱚᱱᱟ ᱫᱚ ᱚᱠᱟ ᱴᱷᱮᱱ ᱵᱚᱱ ᱧᱮᱞ ᱮᱫᱟ? ᱯᱚᱨᱚᱵᱽ ᱴᱟᱺᱰᱤ ᱨᱮ ᱢᱤᱫ ᱫᱤᱱ ᱞᱟᱹᱜᱤᱫ ᱠᱤ ᱵᱟᱨᱥᱤᱧ ᱞᱟᱹᱜᱤᱫ ᱮ ᱫᱚᱠᱟᱱ ᱠᱮᱫᱟ, ᱮᱵᱚᱝ ᱩᱱᱤ ᱱᱤᱡᱮ ᱧᱮᱞ ᱠᱮᱫᱟ ᱞᱟᱵᱷ ᱫᱚ ᱦᱩᱭ ᱟᱠᱟᱱ ᱛᱟᱭᱟ, ᱢᱮᱱᱠᱷᱟᱱ ᱚᱱᱟ ᱡᱮ ᱵᱚᱪᱷᱚᱨ ᱵᱷᱚᱨ ᱚᱱᱟ ᱡᱮ ᱟᱨᱦᱚᱸ ᱪᱟᱹᱞᱩᱭ ᱫᱚᱦᱚᱭᱟ, ᱚᱱᱠᱟᱱ ᱥᱛᱷᱟᱭᱤ ᱫᱚᱠᱟᱱ ᱟᱛᱮ ᱠᱷᱩᱵ ᱵᱮᱥᱤ ᱫᱚ ᱵᱟᱠᱚ ᱫᱩᱲᱩᱵ ᱟᱠᱟᱱ ᱛᱟᱵᱚᱱᱟ᱾ ᱱᱚᱣᱟ ᱫᱚ ᱚᱱᱟ ᱢᱤᱫ ᱫᱤᱱ ᱵᱟᱨᱥᱤᱧ ᱞᱟᱹᱜᱤᱫ ᱜᱮ ᱦᱚᱭᱛᱳ ᱡᱟᱦᱟᱱᱟᱜ ᱠᱚᱨᱮ ᱧᱮᱞ ᱧᱟᱢᱚᱜ ᱠᱟᱱᱟ, ᱦᱳᱭ᱾ ᱢᱮᱱᱠᱷᱟᱱ ᱚᱱᱟ ᱯᱮᱥᱟ ᱦᱤᱥᱟᱹᱵ ᱛᱮ ᱦᱟᱛᱟᱣ ᱨᱮᱱᱟᱜ ᱴᱮᱱᱰᱮᱱᱥᱤ ᱫᱚ ᱵᱟᱝ ᱧᱮᱞᱚᱜᱚᱜ ᱠᱟᱱᱟ᱾ ᱵᱟᱝ ᱧᱮᱞᱚᱜ ᱠᱟᱱᱟ᱾ ᱱᱚᱣᱟ ᱟᱵᱚᱣᱟᱜ, ᱚᱱᱟ ᱦᱚᱛᱮᱡ ᱛᱮ ᱟᱵᱚᱣᱟᱜ ᱠᱟᱹᱣᱰᱤ ᱫᱟᱲᱮ ᱨᱮ ᱱᱚᱣᱟ ᱨᱮᱱᱟᱜ ᱚᱨᱥᱚᱝ ᱫᱚ ᱯᱟᱲᱟᱣ ᱟᱠᱟᱱᱟ᱾ ᱟᱪᱪᱷᱟ, ᱟᱵᱚᱣᱟᱜ ᱡᱟᱦᱟᱸ ᱟᱹᱜᱤᱞ ᱥᱟᱶᱛᱟ, ᱟᱵᱚᱣᱟᱜ ᱟᱹᱜᱤᱞ ᱥᱟᱶᱛᱟ ᱨᱮᱱᱟᱜ ᱡᱟᱦᱟᱸ ᱦᱩᱱᱩᱫᱤᱥ, ᱢᱟᱱᱮ ᱟᱵᱚᱣᱟᱜ ᱡᱟᱦᱟᱸ ᱥᱳᱥᱟᱞ ᱵᱤᱞᱤᱯᱷ, ᱡᱟᱦᱟᱸ ᱯᱟᱹᱛᱭᱟᱹᱣ ᱛᱟᱵᱚᱱ, ᱡᱟᱦᱟᱸ ᱟᱵᱚᱣᱟᱜ ᱥᱟᱹᱨᱭᱟᱹᱲ ᱛᱟᱵᱚᱱ, ᱱᱚᱜᱼᱚ ᱱᱚᱣᱟ ᱦᱚᱸ ᱠᱤ ᱟᱵᱚᱣᱟᱜ ᱤᱠᱳᱱᱚᱢᱤᱠ ᱰᱮᱵᱷᱞᱚᱯᱢᱮᱱᱴ ᱨᱮ ᱡᱟᱦᱟᱱᱟᱜ ᱡᱟᱸᱜᱮ ᱫᱟᱨᱟᱢᱮ ᱥᱤᱨᱡᱟᱹᱣᱮᱫᱼᱟ, ᱵᱤᱨᱳᱫᱷᱮ ᱛᱮᱭᱟᱨᱮᱫᱼᱟ? ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱠᱩ ᱠᱚ ᱡᱮ ᱪᱮᱦᱨᱟ ᱠᱚ ᱪᱟᱞᱟᱣᱮᱫ ᱛᱟᱵᱚᱱᱟ, ᱱᱩᱠᱩ ᱫᱚ ᱤᱱᱟᱹ ᱠᱟᱹᱢᱤ ᱫᱚᱠᱚ ᱫᱟᱲᱮᱭᱟᱜ ᱠᱟᱱᱟ ᱟᱨ ᱟᱠᱚᱣᱟᱜ ᱟᱹᱥᱩᱞᱚᱜ ᱠᱟᱹᱢᱤ ᱜᱮᱠᱚ ᱫᱟᱲᱮᱭᱟᱜ ᱠᱟᱱᱟ᱾ ᱟᱫᱚ ᱠᱟᱹᱣᱰᱤ ᱟᱨᱡᱟᱣ ᱞᱟᱹᱜᱤᱫ ᱛᱮ ᱱᱟᱣᱟ ᱱᱟᱣᱟ ᱯᱟᱱᱛᱷᱟ ᱵᱚᱱ ᱦᱟᱛᱟᱣᱟ, ᱱᱚᱣᱟ ᱫᱚ ᱠᱤᱱᱛᱩ ᱚᱱᱛᱮ ᱵᱟᱠᱚ ᱞᱟᱦᱟᱜ ᱠᱟᱱ ᱛᱟᱵᱚᱱᱟ᱾ ᱢᱟᱱᱮ ᱠᱟᱹᱣᱰᱤ ᱟᱹᱨᱤ ᱥᱮ ᱥᱟᱶᱛᱟ ᱟᱹᱨᱤ ᱛᱚᱨᱟᱣ ᱥᱟᱶ ᱥᱟᱶᱛᱮ ᱠᱟᱹᱣᱰᱤ ᱟᱹᱨᱤ ᱛᱚᱨᱟᱣ ᱨᱮᱦᱚᱸ ᱡᱮ ᱱᱩᱠᱩ ᱠᱚᱣᱟᱜ ᱮᱱᱮᱢ ᱛᱟᱦᱮᱸ ᱫᱟᱲᱮᱭᱟᱜᱼᱟ, ᱦᱳᱭ, ᱦᱳᱭ᱾ ᱚᱱᱟ ᱩᱭᱦᱟᱹᱨ ᱫᱚ ᱵᱟᱝ ᱧᱮᱞᱚᱜᱚᱜ ᱠᱟᱱᱟ᱾ ᱟᱫᱚ ᱱᱚᱣᱟ ᱫᱚ ᱟᱫᱚ ᱩᱱᱠᱩ ᱢᱚᱛᱚ ᱦᱚᱸ ᱵᱟᱵᱚᱱ ᱫᱚᱥ ᱠᱚᱣᱟ, ᱚᱱᱛᱚᱛᱚ ᱡᱟᱦᱟᱸᱭ ᱚᱞᱚᱜ ᱠᱚ ᱥᱮᱬᱟ ᱠᱮᱫ ᱛᱟᱵᱚᱱᱟ, ᱚᱞᱚᱜ ᱥᱮᱬᱟᱱ ᱦᱚᱲᱟᱜ ᱠᱤᱱᱛᱩ ᱞᱟᱹᱠᱛᱤ ᱠᱟᱱᱟ ᱡᱮ ᱱᱩᱠᱩ ᱟᱵᱚ ᱮᱴᱟᱜ ᱠᱟᱹᱢᱤ ᱨᱮᱦᱚᱸ ᱵᱚᱱ ᱞᱟᱜᱟᱣ ᱠᱚᱣᱟ᱾ ᱪᱮᱫᱟᱜ ᱥᱮ ᱡᱷᱚᱛᱚ ᱦᱚᱲ ᱪᱟᱥ ᱠᱟᱛᱮ ᱫᱚ ᱵᱟᱵᱚᱱ ᱟᱹᱥᱩᱞ ᱠᱚᱣᱟ, ᱠᱟᱨᱚᱱ ᱫᱷᱟᱹᱨᱛᱤ ᱨᱮ ᱡᱟᱦᱟᱸ ᱩᱰᱟᱹᱝ ᱪᱟᱥ ᱨᱮᱱᱟᱜ ᱦᱟᱥᱟ ᱛᱟᱦᱮᱸ ᱠᱟᱱᱟ, ᱚᱱᱟ ᱫᱚ ᱵᱟᱝ ᱵᱟᱲᱦᱟᱜ ᱠᱟᱱᱟ᱾ ᱛᱟᱦᱚᱞᱮ ᱟᱯᱱᱟᱨᱟᱜ ᱯᱮᱥᱟ ᱥᱮ ᱟᱹᱥᱩᱞᱚᱜ ᱠᱟᱹᱢᱤ ᱛᱟᱦᱚᱞᱮ ᱵᱚᱫᱚᱞ ᱦᱩᱭᱩᱜ ᱛᱟᱵᱚᱱᱟ᱾ ᱟᱫᱚ ᱦᱚᱲ ᱜᱤᱫᱽᱨᱟᱹ ᱠᱤᱱᱛᱩ ᱚᱴᱳ ᱠᱚᱠᱚ ᱞᱟᱜᱟᱭᱮᱫᱼᱟ᱾ ᱱᱚᱜᱼᱚᱭ ᱡᱮ ᱩᱱᱠᱩ ᱜᱤᱫᱽᱨᱟᱹ ᱟᱠᱚᱣᱟᱜ ᱯᱮᱥᱟ ᱥᱮ ᱟᱹᱥᱩᱞᱚᱜ ᱰᱟᱦᱟᱨ ᱱᱟᱥᱮᱱᱟᱜ ᱠᱚ ᱵᱚᱫᱚᱞ ᱟᱠᱟᱫ ᱛᱟᱠᱚᱣᱟ, ᱚᱱᱟᱛᱮ ᱩᱱᱤ ᱵᱟᱨ ᱯᱚᱭᱥᱟ ᱨᱳᱡᱽᱜᱟᱨ ᱫᱚ ᱦᱩᱭᱩᱜ ᱠᱟᱱᱟ᱾ ᱴᱷᱤᱠ ᱚᱱᱠᱟ ᱜᱮ ᱟᱵᱚ ᱟᱨᱦᱚᱸ ᱚᱱᱠᱟ ᱱᱟᱣᱟ ᱱᱟᱣᱟ ᱠᱟᱹᱢᱤ ᱦᱟᱛᱟᱣ ᱜᱟᱱᱚᱜ ᱛᱟᱵᱚᱱᱟ, ᱡᱟᱦᱟᱸ ᱞᱟᱹᱜᱤᱫ ᱟᱨᱦᱚᱸ ᱥᱚᱨᱠᱟᱨᱤ ᱜᱚᱲᱚ ᱦᱚᱸᱵᱚᱱ ᱧᱟᱢᱟ᱾ ᱥᱠᱤᱢ ᱨᱮ ᱜᱚᱵᱷᱢᱮᱱᱴ ᱡᱟᱦᱟᱸᱭ ᱮᱢᱟᱵᱚᱱ ᱠᱟᱱᱟ, ᱟᱹᱰᱤ ᱦᱚᱲ ᱡᱮᱢᱚᱱ ᱵᱟᱠᱚ ᱵᱟᱰᱟᱭ ᱛᱟᱵᱚᱱᱟ, ᱥᱮᱱᱴᱨᱟᱞ ᱜᱚᱵᱷᱢᱮᱱᱴᱟᱜ ᱦᱚᱸ ᱚᱱᱟ ᱥᱠᱤᱢ ᱢᱮᱱᱟᱜᱼᱟ᱾ ᱟᱵᱚ ᱫᱚ ᱥᱤᱢᱯᱤᱞ ᱨᱮᱴ ᱚᱯᱷ ᱤᱱᱴᱟᱨᱮᱥᱴ ᱛᱮ ᱟᱵᱚ ᱠᱟᱹᱣᱰᱤ ᱜᱚᱲᱚ ᱠᱚ ᱧᱟᱢᱟ, ᱡᱟᱦᱟᱸ ᱨᱮ ᱵᱮᱝᱠ ᱨᱮᱫᱚ ᱪᱚᱠᱨᱚᱵᱨᱤᱫᱽᱫᱷᱤ ᱦᱟᱨᱮ ᱥᱩᱫᱽ ᱵᱟᱲᱦᱟᱜᱼᱟ, ᱟᱨ ᱱᱚᱰᱮ ᱫᱚ simple rate of interest, flat rate ᱛᱮ᱾ ᱟᱫᱚ ᱱᱚᱣᱟ ᱨᱮᱫᱚ ᱟᱹᱰᱤ ᱠᱚᱢ ᱴᱟᱠᱟ ᱠᱤᱥᱛᱤ ᱮᱢ ᱠᱟᱛᱮ ᱜᱮ ᱟᱢᱮᱢ ᱵᱮᱵᱥᱟ ᱫᱟᱲᱮᱭᱟᱜᱼᱟ᱾ ᱡᱟᱦᱟᱸ ᱠᱟᱛᱷᱟᱧ ᱠᱩᱞᱤ ᱢᱮ ᱞᱟᱹᱜᱤᱫᱚᱜ ᱠᱟᱱ ᱛᱟᱦᱮᱱᱟ, ᱥᱟᱶᱛᱟ ᱨᱮᱱᱟᱜ ᱦᱩᱫᱤᱥ, ᱟᱵᱚᱣᱟᱜ ᱩᱭᱦᱟᱹᱨ ᱵᱷᱟᱵᱽᱱᱟ ᱨᱮ ᱱᱚᱝᱠᱟ ᱢᱤᱫᱴᱮᱱ ᱢᱮᱱᱟᱜᱼᱟ ᱡᱮ ᱥᱩᱛᱩᱜ ᱥᱩᱢᱩᱝ ᱡᱤᱣᱤ ᱟᱨ ᱠᱩᱲᱟᱹᱣ ᱟᱱᱴᱟᱣ ᱡᱚᱢ᱾ ᱱᱚᱜᱼᱚ ᱱᱚᱣᱟ ᱡᱟᱦᱟᱸ ᱟᱵᱚᱣᱟᱜ ᱦᱩᱫᱤᱥ ᱛᱟᱵᱚᱱ, ᱱᱚᱜᱼᱚ ᱱᱚᱣᱟ ᱡᱟᱦᱟᱸ ᱩᱭᱦᱟᱹᱨ ᱛᱟᱵᱚᱱ, ᱱᱚᱜᱼᱚ ᱱᱚᱣᱟ ᱠᱷᱚᱱ ᱠᱤ ᱟᱵᱚ ᱵᱚᱱ ᱱᱟᱥᱮᱱᱟᱜ ᱵᱚᱱ ᱥᱟᱦᱟ ᱧᱚᱜ ᱞᱮᱱᱠᱷᱟᱱ ᱟᱨᱚ ᱵᱚᱱ ᱛᱚᱨᱟᱣ ᱨᱟᱠᱟᱵᱚᱜᱼᱟ? ᱦᱮᱸ, ᱥᱟᱦᱟ ᱞᱮᱱᱠᱷᱟᱱ ᱵᱚᱞᱛᱮ ᱪᱮᱫ, ᱚᱱᱟ ᱫᱚ ᱵᱟᱹᱲᱤᱡ ᱫᱷᱟᱨᱚᱱᱟ ᱫᱚ ᱵᱟᱝ ᱠᱟᱱᱟ, ᱴᱷᱤᱠ ᱜᱮᱭᱟ, ᱢᱮᱱᱠᱷᱟᱱ ᱟᱹᱥᱩᱞᱚᱜ ᱰᱟᱦᱟᱨ ᱯᱟᱸᱡᱟ ᱫᱚ ᱟᱵᱚ ᱱᱟᱣᱟ ᱛᱮᱜᱮ ᱯᱟᱸᱡᱟ ᱦᱩᱭᱩᱜ ᱛᱟᱵᱚᱱᱟ᱾ ᱪᱮᱫᱟᱜ ᱥᱮ ᱯᱟᱹᱦᱤᱞ ᱡᱮᱢᱚᱱ ᱠᱚ ᱞᱟᱹᱭ ᱛᱟᱦᱮᱸᱫ, ᱦᱮᱸ, ᱪᱟᱸᱫᱚ ᱵᱚᱸᱜᱟᱭ ᱠᱩᱞ ᱟᱠᱟᱫᱮᱭᱟ, ᱛᱤ ᱡᱟᱸᱜᱟ ᱵᱟᱨ ᱛᱤ ᱡᱟᱸᱜᱟ ᱮᱢ ᱟᱠᱟᱫᱮᱭᱟ, ᱟᱡ ᱛᱮᱜᱮ ᱟᱹᱥᱩᱞᱚᱜᱼᱟᱭ᱾ ᱦᱚᱸᱜᱼᱚ ᱱᱚᱣᱟ ᱩᱭᱦᱟᱹᱨ ᱵᱷᱟᱵᱽᱱᱟ ᱫᱚ ᱟᱵᱚᱣᱟᱜ ᱴᱨᱮᱰᱤᱥᱚᱱᱟᱞ ᱥᱮ ᱯᱟᱹᱦᱤᱞ ᱠᱷᱚᱱ ᱵᱚᱱ ᱱᱚᱣᱟ ᱵᱚᱱ ᱪᱤᱱᱛᱟᱹᱭ ᱛᱟᱦᱮᱸᱫ, ᱢᱮᱱᱠᱷᱟᱱ ᱱᱟᱦᱟᱜ ᱫᱚ ᱩᱱᱟᱹᱜ ᱫᱚ ᱵᱟᱝ ᱟᱞᱜᱟ ᱟᱠᱟᱱᱟ᱾ ᱟᱵᱚᱣᱟᱜ ᱥᱟᱶᱛᱟ ᱨᱮ ᱡᱟᱦᱟᱸ ᱜᱚᱲᱚ ᱨᱮᱱᱟᱜ, ᱜᱚᱯᱚᱲᱚᱜ ᱨᱮᱱᱟᱜ ᱡᱟᱦᱟᱸ ᱟᱹᱨᱤ ᱛᱟᱦᱮᱸ ᱠᱟᱱᱟ, ᱟᱵᱚᱣᱟᱜ ᱡᱟᱦᱟᱸ, ᱱᱚᱣᱟ ᱡᱟᱦᱟᱸ ᱵᱤᱞᱤᱯᱷ ᱢᱮᱱᱟᱜ ᱛᱟᱵᱚᱱ ᱫᱚ, ᱟᱵᱚ ᱥᱟᱶᱛᱟ ᱟᱹᱨᱤ ᱨᱮ ᱱᱚᱜᱼᱚ ᱱᱚᱣᱟ ᱦᱮᱣᱟ, ᱱᱚᱣᱟ ᱠᱤ ᱠᱟᱹᱣᱰᱤ ᱟᱹᱨᱤ ᱥᱮᱫ ᱛᱮ ᱟᱨᱦᱚᱸ ᱞᱟᱦᱟ ᱥᱮᱫ ᱞᱟᱦᱟ ᱤᱫᱤ ᱞᱟᱹᱜᱤᱫ ᱛᱮ ᱜᱚᱲᱚᱭ ᱮᱢ ᱫᱟᱲᱮᱭᱟᱵᱚᱱᱟ? ᱪᱮᱫᱟᱜ ᱵᱟᱝ, ᱜᱚᱲᱚ ᱫᱚ ᱮᱢ ᱫᱟᱲᱮᱭᱟᱵᱚᱱᱟ᱾ ᱟᱫᱚ ᱪᱮᱫ, ᱟᱵᱚ ᱡᱷᱚᱛᱚ ᱠᱷᱚᱱ ᱢᱟᱲᱟᱝ ᱞᱟᱹᱠᱛᱤᱜ ᱠᱟᱱᱟ, ᱟᱵᱚ ᱡᱟᱦᱟᱸᱭ ᱚᱞᱚᱜ ᱠᱚ ᱥᱮᱬᱟ ᱠᱮᱫᱟ ᱟᱨ ᱡᱟᱦᱟᱸᱭ ᱵᱟᱠᱚ ᱥᱮᱬᱟ ᱟᱠᱟᱫᱟ, ᱦᱩᱸᱜᱼᱩ ᱱᱩᱠᱩ ᱦᱚᱲ ᱵᱷᱤᱛᱨᱤ ᱨᱮ ᱵᱷᱟᱜᱮ ᱥᱟᱹᱜᱟᱹᱭ ᱟᱹᱜᱩ ᱫᱚᱨᱠᱟᱨᱚᱜ ᱠᱟᱱᱟ, ᱡᱟᱛᱮ ᱚᱞᱚᱜ ᱥᱮᱬᱟ ᱦᱚᱲ ᱟᱡ ᱨᱮᱱ ᱡᱟᱦᱟᱸᱭ ᱵᱚᱭᱦᱟ ᱠᱚ ᱟᱹᱣᱨᱤ ᱠᱚ ᱥᱮᱬᱟᱭᱟ, ᱟᱡ ᱨᱮᱱ ᱟᱛᱳ ᱨᱮᱱ ᱠᱚ, ᱩᱱᱠᱩ ᱚᱱᱟ ᱠᱟᱹᱡ ᱮ ᱦᱚᱨ ᱰᱟᱦᱟᱨᱮ ᱩᱫᱩᱜ ᱟᱠᱚᱣᱟ, ᱵᱩᱫᱽᱫᱷᱤ ᱥᱮ ᱮᱢᱟ ᱠᱚᱣᱟ᱾ ᱪᱮᱫᱟᱜ ᱥᱮ ᱥᱚᱨᱠᱟᱨ ᱡᱟᱦᱟᱸ ᱱᱤᱛᱚᱜ ᱱᱤᱛᱤ ᱠᱟᱱ ᱛᱟᱭᱟ, ᱯᱨᱟᱭᱳᱨᱤᱴᱤ ᱥᱮᱠᱴᱟᱨ ᱵᱚᱞᱛᱮ ᱢᱤᱫᱴᱟᱝ ᱡᱟᱭᱜᱟ ᱢᱮᱱᱟᱜᱼᱟ, ᱡᱮᱢᱚᱱ ᱵᱮᱝᱠ ᱡᱟᱦᱟᱸ ᱞᱳᱱ ᱮ ᱮᱢᱟ ᱠᱚᱣᱟ, ᱚᱱᱟ ᱨᱮᱱᱟᱜ 18 ᱠᱷᱚᱱ 20% ᱴᱳᱴᱟᱞ ᱞᱳᱱ ᱡᱟᱦᱟᱸᱭ ᱮᱢᱟ ᱠᱚ ᱠᱟᱱᱟ, ᱚᱱᱟ ᱯᱨᱟᱭᱳᱨᱤᱴᱤ ᱥᱮᱠᱴᱟᱨ ᱞᱳᱱ ᱞᱮᱠᱟᱛᱮ ᱮᱢ ᱦᱩᱭᱩᱜ ᱛᱟᱭᱟ᱾ ᱡᱮ ᱪᱟᱥᱵᱟᱥ ᱨᱮ ᱮᱢ ᱦᱩᱭᱩᱜ ᱛᱟᱭᱟ, ᱥᱤᱢ ᱢᱮᱨᱚᱢ ᱥᱩᱠᱨᱤ ᱨᱮ ᱮᱢ ᱦᱩᱭᱩᱜ ᱛᱟᱭᱟ, ᱛᱟᱨᱯᱚᱨᱮ ᱱᱚᱝᱠᱟᱱ SC ST ᱠᱚ ᱴᱷᱮᱱ ᱮᱢ ᱦᱩᱭᱩᱜ ᱛᱟᱭᱟ᱾ ᱟᱫᱚ ᱚᱱᱟ ᱱᱟᱜ ᱠᱷᱟᱡ ᱟᱵᱚ ᱵᱟᱵᱚᱱ ᱵᱟᱲᱟᱭᱟ, ᱥᱮ ᱜᱚᱵᱷᱢᱮᱱᱴ ᱚᱸᱰᱮ ᱱᱟᱜ ᱠᱷᱟᱡ ᱥᱟᱵᱥᱤᱰᱤ ᱮᱢᱟ ᱵᱚᱱᱟᱭ, ᱴᱳᱴᱟᱞ ᱛᱤᱱᱟᱹᱜ ᱞᱳᱱ ᱮᱢ ᱦᱟᱛᱟᱣ ᱮᱫᱟ, ᱚᱱᱟ ᱨᱮᱱᱟᱜ ᱠᱤᱪᱷᱩ ᱥᱚᱛᱟᱝᱥᱚ ᱫᱚ ᱩᱱᱤ ᱠᱤᱱᱛᱩ ᱥᱟᱵᱥᱤᱰᱤ ᱞᱮᱠᱟᱛᱮ ᱮᱢ ᱮᱫᱟ, ᱡᱟᱦᱟᱸ ᱫᱚ ᱵᱟᱝ ᱦᱟᱞᱟ ᱦᱩᱭᱩᱜ ᱛᱟᱢᱟ᱾ ᱟᱫᱚ ᱦᱚᱸᱜᱼᱚ ᱱᱚᱣᱟ ᱠᱚ ᱥᱠᱤᱢ ᱵᱟᱵᱚᱱ ᱵᱟᱰᱟᱭ ᱠᱷᱟᱹᱛᱤᱨ ᱛᱮ ᱪᱤᱠᱟᱹᱜ ᱠᱟᱱᱟ, ᱡᱟᱦᱟᱸᱭ ᱜᱤᱫᱽᱨᱟᱹ ᱦᱚᱭᱛᱳ ᱢᱤᱫᱴᱟᱝ ᱵᱳᱭ ᱫᱚᱠᱟᱱ ᱠᱚᱨᱟᱣ ᱥᱟᱱᱟᱭᱮ ᱠᱟᱱᱟ, ᱥᱮ ᱡᱟᱦᱟᱱᱟᱜ ᱥᱩᱱᱩᱢ ᱵᱩᱞᱩᱝ ᱫᱚᱠᱟᱱ ᱛᱮᱭᱟᱨ ᱥᱟᱱᱟᱭᱮ ᱠᱟᱱᱟ, ᱩᱱᱠᱩ ᱚᱱᱟ ᱠᱚ ᱧᱟᱢ ᱫᱟᱲᱮᱭᱟᱜᱼᱟ ᱡᱩᱫᱤ ᱚᱞᱚᱜ ᱵᱟᱰᱟᱭᱟᱱ ᱦᱚᱲ ᱱᱩᱠᱩ ᱠᱚ ᱱᱟᱥᱮᱱᱟᱜ ᱦᱚᱨ ᱰᱟᱦᱟᱨ ᱠᱚ ᱩᱫᱩᱜ ᱟᱠᱚᱣᱟ᱾ ᱮᱱᱠᱷᱟᱱ ᱛᱮᱦᱮᱧᱟᱜ ᱜᱟᱞᱢᱟᱨᱟᱣ ᱨᱮ ᱟᱢ ᱫᱚ ᱟᱹᱰᱤ ᱯᱩᱥᱴᱟᱹᱣ ᱥᱟᱺᱦᱤᱡ ᱮᱢ ᱞᱟᱹᱭ ᱠᱮᱫ ᱛᱟᱵᱚᱱᱟ ᱡᱮ ᱟᱵᱚᱣᱟᱜ ᱡᱟᱦᱟᱸ ᱦᱮᱣᱟ ᱛᱟᱵᱚᱱ, ᱢᱟᱨᱮ ᱦᱮᱣᱟ ᱛᱟᱵᱚᱱ, ᱚᱱᱟ ᱠᱷᱚᱱ ᱚᱠᱟ ᱚᱠᱟ ᱡᱚᱠᱷᱚᱱ ᱫᱚ ᱥᱟᱦᱟᱜ ᱦᱩᱭᱩᱜ ᱛᱟᱵᱚᱱᱟ ᱠᱟᱹᱣᱰᱤ ᱟᱹᱨᱤ ᱥᱮᱱᱛᱮ ᱞᱟᱦᱟᱱᱛᱤ ᱞᱟᱹᱜᱤᱫ ᱛᱮ᱾ ᱦᱮᱸ, ᱠᱟᱛᱷᱟ ᱫᱚ ᱤᱱᱟᱹᱜᱮ᱾ ᱪᱮᱫᱟᱜ ᱥᱮ ᱚᱞᱚᱜ ᱵᱚᱱ ᱥᱮᱬᱟ ᱠᱮᱫ ᱠᱷᱟᱱ ᱫᱚ ᱱᱟᱜ ᱠᱷᱟᱡ ᱚᱞᱚᱜ BA MA ᱯᱟᱥ ᱠᱟᱛᱮ ᱱᱟᱜ ᱠᱷᱟᱡ ᱱᱟᱦᱮᱞ ᱵᱷᱚᱴᱟ ᱚᱛᱟ ᱫᱚ ᱱᱟᱜ ᱠᱷᱟᱡ ᱵᱟᱠᱚ ᱫᱟᱲᱮᱭᱟᱛᱟᱵᱚᱱ ᱠᱟᱱᱟ᱾ ᱛᱟᱦᱚᱞᱮ ᱚᱸᱰᱮ ᱡᱩᱫᱤ ᱤᱧ ᱴᱨᱟᱠᱴᱟᱨ ᱠᱤᱨᱤᱧ ᱠᱟᱛᱮᱧ ᱪᱟᱥᱟ, ᱴᱨᱟᱠᱴᱟᱨ ᱞᱟᱠᱷ ᱞᱟᱠᱷ ᱴᱟᱠᱟ ᱫᱟᱢ ᱚᱠᱟᱨᱤᱧ ᱧᱟᱢᱟ? ᱛᱟᱦᱚᱞᱮ ᱴᱨᱟᱠᱴᱟᱨ ᱠᱤᱨᱤᱧ ᱞᱟᱹᱜᱤᱫ ᱡᱮ ᱥᱚᱨᱠᱟᱨ ᱴᱷᱮᱱ ᱠᱷᱚᱱ ᱟᱵᱚ ᱜᱚᱲᱚ ᱵᱚᱱ ᱧᱟᱢ ᱫᱟᱲᱮᱭᱟᱜᱼᱟ, ᱱᱚᱣᱟ ᱡᱩᱫᱤ ᱟᱵᱚ ᱵᱟᱵᱚᱱ ᱵᱟᱲᱟᱭᱟ, ᱛᱟᱦᱚᱞᱮ ᱪᱤᱠᱟᱹᱛᱮ ᱟᱵᱚ ᱵᱚᱱ ᱟᱹᱥᱩᱞᱚᱜᱼᱟ? ᱠᱟᱹᱣᱰᱤ ᱟᱹᱨᱤ ᱥᱮᱱᱛᱮ ᱠᱮᱴᱮᱡ ᱞᱮᱱᱠᱷᱟᱱ ᱥᱟᱶᱛᱟ ᱟᱹᱨᱤ ᱦᱚᱸ ᱟᱨᱚ ᱥᱚᱠᱛᱚᱜ ᱛᱟᱵᱚᱱᱟ, ᱱᱚᱝᱠᱟ ᱢᱚᱱᱮᱭᱟ? ᱦᱮᱸ, ᱚᱵᱚᱥᱥᱳᱭ᱾ ᱠᱟᱨᱚᱱ ᱠᱟᱹᱣᱰᱤ ᱟᱹᱨᱤ ᱛᱮ ᱡᱩᱫᱤ ᱟᱵᱚ ᱵᱚᱱ ᱵᱮᱥᱤ ᱫᱟᱲᱮ ᱵᱟᱲᱦᱟᱜ ᱛᱟᱵᱚᱱᱟ, ᱛᱟᱦᱚᱞᱮ ᱠᱷᱟᱱ ᱫᱚ ᱟᱵᱚ ᱥᱟᱶᱛᱟ ᱟᱹᱨᱤ ᱠᱚᱦᱚᱸ ᱟᱨᱦᱚᱸ ᱵᱷᱟᱜᱮᱜ ᱛᱟᱵᱚᱱᱟ᱾ ᱱᱚᱜᱼᱚᱭ ᱡᱮ ᱟᱵᱚ ᱟᱹᱰᱤ ᱜᱚᱨᱚᱵᱽ ᱨᱮᱱᱟᱜ ᱥᱟᱶᱛᱟ ᱠᱟᱱ ᱛᱟᱵᱚᱱᱟ, ᱱᱤᱛ ᱦᱚᱸ ᱵᱷᱟᱨᱚᱛ ᱫᱤᱥᱚᱢ ᱨᱮ ᱥᱟᱱᱛᱟᱲ ᱥᱟᱶᱛᱟ ᱨᱮᱜᱮ ᱡᱟᱦᱟᱸ ᱵᱚᱨᱯᱚᱱ ᱯᱨᱚᱛᱷᱟ ᱟᱹᱣᱨᱤ ᱵᱚᱞᱚᱱᱟ, ᱱᱚᱣᱟ ᱫᱚ ᱟᱵᱚ ᱥᱟᱶᱛᱟ ᱨᱮᱱᱟᱜ ᱢᱟᱱᱮ ᱛᱚᱞ ᱟᱹᱰᱤ ᱠᱮᱴᱮᱡ ᱜᱮ ᱛᱟᱵᱚᱱᱟ, ᱯᱚᱠᱛᱟ ᱜᱮ ᱛᱟᱵᱚᱱᱟ᱾ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ ᱠᱚ ᱟᱛᱮ ᱡᱟᱦᱟᱸ ᱥᱟᱶᱛᱟ, ᱚᱱᱟᱛᱮ ᱟᱵᱚ ᱡᱟᱦᱟᱸ ᱛᱤᱱᱟᱹᱜ ᱥᱚᱝᱜᱚᱴᱷᱚᱱ ᱵᱚᱱ ᱛᱮᱭᱟᱨᱟ, ᱡᱷᱚᱛᱚ ᱥᱚᱝᱜᱚᱴᱷᱚᱱ ᱜᱮ ᱟᱵᱚᱣᱟᱜ ᱱᱚᱣᱟ ᱥᱟᱶᱛᱟ ᱟᱹᱨᱤ ᱠᱮᱴᱮᱡ ᱥᱟᱺᱦᱤᱡ ᱜᱮ ᱛᱟᱦᱮᱱ ᱛᱟᱵᱚᱱ ᱢᱟ ᱟᱨ ᱠᱟᱹᱣᱰᱤ ᱟᱹᱨᱤ ᱛᱮᱦᱚᱸ ᱠᱟᱹᱡ ᱵᱚᱱ ᱫᱟᱲᱮᱜ ᱢᱟ᱾ ᱮᱱᱠᱷᱟᱱ ᱠᱚᱭᱚᱜ ᱠᱟᱛᱮ ᱜᱮ ᱟᱵᱚ ᱫᱚᱵᱚᱱ ᱟᱵᱚᱣᱟᱜ ᱠᱟᱹᱢᱤ ᱦᱚᱨᱟ ᱫᱚᱵᱚᱱ ᱴᱷᱟᱲᱚᱭ ᱛᱟᱵᱚᱱ ᱢᱟ᱾ ᱮᱱᱠᱷᱟᱱ ᱠᱟᱹᱣᱰᱤ ᱟᱹᱨᱤ ᱛᱤᱸᱜᱩ ᱠᱮᱴᱮᱡ ᱞᱮᱱᱠᱷᱟᱱ ᱥᱟᱶᱛᱟ ᱟᱹᱨᱤ ᱦᱚᱸ ᱞᱟᱦᱟᱱᱛᱤ ᱦᱚᱨᱛᱮ ᱛᱟᱲᱟᱢᱟ᱾ ᱱᱤᱭᱟᱹ ᱠᱟᱛᱷᱟ ᱜᱮᱛᱚ? ᱱᱤᱭᱟᱹ ᱠᱟᱛᱷᱟ ᱜᱮ ᱮᱠᱫᱚᱢ᱾ ᱦᱚᱲ ᱦᱚᱯᱚᱱ ᱠᱚ ᱢᱩᱫᱽᱨᱮ ᱥᱟᱶᱛᱟ ᱟᱹᱨᱤ ᱟᱨ ᱠᱟᱹᱣᱰᱤ ᱟᱹᱨᱤ ᱨᱮᱱᱟᱜ ᱦᱟᱞᱚᱛ, ᱱᱤᱭᱟᱹ ᱵᱟᱵᱚᱛ ᱛᱮ ᱛᱮᱦᱮᱧ ᱜᱟᱞᱢᱟᱨᱟᱣ ᱞᱟᱹᱜᱤᱫ ᱱᱮᱣᱛᱟ ᱦᱩᱭ ᱞᱮᱱᱟ ᱰᱚᱠᱴᱚᱨ ᱥᱩᱵᱳᱫᱷ ᱦᱟᱸᱥᱫᱟᱜ ᱜᱚᱢᱠᱮ᱾ ᱰᱚᱠᱴᱚᱨ ᱦᱟᱸᱥᱫᱟᱜ ᱜᱚᱢᱠᱮ, ᱢᱟ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ, ᱡᱚᱦᱟᱨ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱠᱚ ᱢᱩᱫᱽᱨᱮ ᱥᱟᱶᱛᱟ ᱟᱹᱨᱤ ᱟᱨ ᱠᱟᱹᱣᱰᱤ ᱟᱹᱨᱤ ᱨᱮᱱᱟᱜ ᱦᱟᱞᱚᱛ ᱵᱟᱵᱚᱛ ᱛᱮ ᱥᱩᱵᱳᱫᱷ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱱᱚᱨᱮᱱᱫᱨᱚᱱᱟᱛᱷ ᱦᱮᱢᱵᱨᱚᱢᱟᱜ ᱥᱮᱨᱮᱧ, ᱟᱨ ᱟᱸᱡᱚᱢᱚᱜᱼᱟ ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱥᱮᱪᱮᱫ, ᱱᱚᱣᱟ ᱵᱟᱵᱚᱛ ᱛᱮ ᱜᱟᱞᱢᱟᱨᱟᱣ᱾ ᱜᱟᱞᱢᱟᱨᱟᱣ ᱫᱚᱠᱚ ᱥᱮᱞᱮᱫ ᱟᱠᱟᱱᱟ ᱮᱥᱤᱥᱴᱮᱱᱴ ᱯᱨᱚᱯᱷᱮᱥᱚᱨ ᱚᱧᱡᱚᱞᱤ ᱫᱩᱞᱩᱭ ᱟᱨ ᱮᱥᱤᱥᱴᱮᱱᱴ ᱯᱨᱚᱯᱷᱮᱥᱚᱨ ᱛᱚᱱᱩᱥᱨᱤ ᱥᱤᱝ ᱥᱟᱶᱛᱮ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾